ᱤᱧ ᱫᱚ ᱚᱯᱷᱤᱥ ᱨᱮ ᱞᱟᱹᱭ ᱠᱟᱛᱮᱧ ᱦᱮᱡ ᱟᱠᱟᱱᱟ, ᱱᱚᱰᱮ ᱯᱮ ᱫᱟᱞ ᱜᱚᱡᱤᱧ ᱨᱮᱦᱚᱸ ᱴᱷᱤᱠ ᱜᱮᱭᱟ, ᱟᱹᱛᱩ ᱦᱚᱲ ᱠᱚ ᱵᱟᱲᱟᱭᱟ ᱱᱚᱣᱟ ᱡᱟᱭᱜᱟᱧ ᱦᱮᱡ ᱟᱠᱟᱱᱟ, ᱫᱟᱞ ᱜᱚᱡᱤᱧ ᱨᱮᱦᱚᱸ ᱯᱮ ᱪᱟᱯᱟᱫ ᱜᱤᱰᱤ᱾ ᱯᱩᱭᱞᱩ ᱨᱮ ᱥᱟᱱᱟᱢ ᱠᱚ ᱡᱚᱦᱟᱨ᱾ ᱟᱵᱚ ᱥᱟᱱᱟᱢ ᱦᱚᱲ ᱱᱤᱭᱩᱡᱽ ᱢᱟᱵᱚᱱ ᱧᱮᱞᱮᱫ ᱜᱮᱭᱟ, ᱢᱮᱱᱠᱷᱟᱱ ᱵᱟᱲᱟᱭᱟᱵᱚᱱ ᱠᱤ ᱡᱟᱦᱟᱸᱭ ᱜᱚᱝᱠᱮ ᱠᱚ ᱜᱨᱟᱣᱩᱱᱰ ᱞᱮᱵᱮᱞ ᱨᱮᱠᱚ ᱨᱤᱯᱳᱨᱴᱟᱨ ᱮᱫᱟ ᱥᱮ ᱟᱛᱳ ᱚᱲᱟᱜ ᱠᱚᱨᱮ ᱥᱮ ᱮᱴᱟᱜ ᱮᱴᱟᱜ ᱡᱟᱭᱜᱟ ᱠᱚᱨᱮ ᱥᱮᱱ ᱟᱛᱮ ᱠᱚ ᱨᱤᱯᱳᱨᱴᱟᱨ ᱮᱫᱟ, ᱱᱩᱠᱩ ᱠᱚᱣᱟᱜ ᱛᱤᱱᱟᱹᱜ ᱜᱟᱱ ᱥᱟᱦᱚᱥ ᱨᱮᱱᱟᱜ ᱞᱟᱹᱠᱛᱤᱜ ᱠᱟᱱ ᱛᱟᱠᱚᱣᱟ? ᱮᱢᱚᱱ ᱪᱮᱫ ᱱᱚᱝᱠᱟᱱ ᱜᱚᱝᱠᱮ ᱠᱚ ᱥᱟᱶ ᱟᱭᱢᱟ ᱨᱚᱠᱚᱢᱟᱜ ᱟᱱᱟᱴ ᱦᱚᱸ ᱥᱤᱨᱡᱟᱹᱜ ᱜᱮᱭᱟ, ᱮᱢᱚᱱ ᱪᱮᱫ ᱟᱭᱢᱟ ᱨᱚᱠᱚᱢᱟᱜ ᱟᱱᱟᱴ ᱨᱮᱱᱟᱜ ᱥᱟᱢᱟᱝ ᱫᱟᱯᱨᱟᱢ ᱦᱚᱸ ᱦᱩᱭᱩᱜ ᱜᱮᱭᱟ᱾ ᱛᱚ ᱱᱚᱝᱠᱟ ᱜᱮ ᱛᱮᱦᱮᱧ ᱟᱵᱚ ᱥᱟᱶᱛᱮ ᱢᱤᱫ ᱜᱚᱝᱠᱮ ᱛᱟᱹᱠᱤᱱ ᱢᱮᱱᱟᱜ ᱠᱤᱱᱟ, ᱡᱟᱦᱟᱸ ᱫᱚ ᱮᱡ ᱮ ᱨᱤᱯᱳᱨᱴᱟᱨ ᱦᱤᱥᱟᱹᱵ ᱛᱮ 10ᱴᱤ ᱪᱮᱱᱮᱞ ᱨᱮᱠᱤᱱ ᱠᱟᱹᱢᱤᱭᱟᱠᱤᱱ, ᱡᱟᱦᱟᱸ ᱫᱚ ᱱᱤᱛ ᱟᱵᱚ ᱥᱟᱶᱛᱮ ᱢᱮᱱᱟᱜ ᱠᱤᱱᱟ᱾ 10ᱴᱤ ᱪᱮᱱᱮᱞ ᱨᱮᱱᱟᱜ ᱮᱠᱥᱯᱤᱨᱤᱭᱮᱱᱥ ᱟᱹᱠᱤᱱ ᱴᱷᱮᱱ ᱢᱮᱱᱟᱜᱼᱟ, ᱩᱱᱠᱤᱱ ᱴᱷᱮᱱ ᱥᱟᱱᱟᱢᱟᱜ ᱠᱤᱪᱷᱩ ᱵᱚᱱ ᱵᱟᱲᱟᱭᱟ᱾ ᱚᱱᱟ ᱥᱟᱶᱛᱮ ᱢᱩᱪᱟᱹᱫ ᱨᱮ ᱱᱚᱣᱟ ᱦᱚᱸᱵᱚᱱ ᱵᱟᱲᱟᱭᱟ ᱡᱮ ᱨᱤᱯᱳᱨᱴᱟᱨ ᱦᱤᱥᱟᱹᱵ ᱛᱮ ᱛᱤᱱᱟᱹᱜ ᱜᱟᱱ ᱠᱟᱹᱣᱰᱤ ᱠᱚᱠᱤᱱ ᱧᱟᱢ ᱮᱫᱟ ᱥᱮ ᱵᱟᱝᱠᱤᱱ ᱧᱟᱢ ᱮᱫᱟ᱾ ᱚᱱᱟ ᱥᱟᱶᱛᱮ ᱱᱚᱣᱟ ᱦᱚᱸᱵᱚᱱ ᱵᱟᱲᱟᱭᱟ ᱡᱮ ᱨᱤᱯᱳᱨᱴᱟᱨᱟᱜ ᱛᱤᱱᱟᱹᱜ ᱜᱟᱱ ᱥᱩᱡᱳᱜᱽ ᱥᱩᱵᱤᱫᱷᱟ ᱠᱚ ᱢᱮᱱᱟᱜᱼᱟ᱾ ᱛᱚ ᱛᱮᱦᱮᱧ ᱟᱵᱚ ᱥᱟᱶᱛᱮ ᱢᱮᱱᱟᱜ ᱠᱤᱱᱟ ᱢᱟᱹᱱ ᱡᱚᱜᱽᱫᱤᱥ ᱢᱩᱨᱢᱩ ᱜᱚᱢᱠᱮ ᱛᱟᱹᱠᱤᱱ᱾ ᱛᱚ ᱯᱳᱭᱞᱳ ᱨᱮ ᱜᱚᱢᱠᱮ ᱟᱵᱤᱱᱟᱜ ᱱᱚᱣᱟ ᱪᱮᱱᱮᱞ ᱨᱮ ᱥᱟᱹᱜᱩᱱ ᱫᱟᱨᱟᱢ, ᱟᱨ ᱦᱩᱰᱤᱧ ᱥᱟᱺᱦᱤᱡ ᱡᱩᱫᱤ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ ᱥᱟᱱᱟᱢ ᱜᱮ᱾ ᱟᱨ ᱢᱟᱨᱟᱝ ᱵᱩᱨᱩ ᱫᱟᱭᱟᱛᱮ ᱢᱤᱨᱛᱷᱤᱠᱟ ᱨᱮᱱ ᱡᱟᱦᱟᱸ ᱜᱮ ᱠᱷᱮᱨᱣᱟᱲ ᱢᱮᱱᱟᱜ ᱵᱚᱱᱟ, ᱟᱹᱫᱤᱢ ᱡᱟᱹᱛᱤ ᱢᱮᱱᱟᱜ ᱵᱚᱱᱟ, ᱡᱚᱛᱚ ᱜᱮ ᱱᱟᱯᱟᱭ ᱵᱚᱱ ᱛᱟᱦᱮᱱ ᱢᱟ᱾ ᱟᱨ ᱟᱹᱵᱤᱱᱟᱜ ᱪᱮᱱᱮᱞ ᱦᱚᱸ ᱱᱚᱝᱠᱟ ᱡᱤᱣᱤᱫ ᱜᱮ ᱡᱤᱭᱟᱹᱲ ᱜᱮ ᱛᱟᱦᱮᱱ ᱢᱟ᱾ ᱟᱹᱞᱤᱧ ᱫᱚ ᱳᱰᱤᱥᱟ ᱫᱤᱥᱚᱢ ᱢᱚᱭᱩᱨᱵᱷᱚᱸᱡᱽ ᱨᱮᱭᱟᱜ ᱠᱚᱯᱛᱤᱯᱚᱫᱟ ᱵᱞᱚᱠ ᱫᱷᱚᱱᱪᱤᱛᱨᱤ ᱟᱹᱛᱩ, ᱡᱚᱜᱽᱫᱤᱥ ᱢᱩᱨᱢᱩ᱾ ᱜᱚᱝᱠᱮ, ᱱᱚᱜᱼᱚᱭ ᱡᱟᱦᱟᱸ ᱜᱨᱟᱣᱩᱱᱰ ᱞᱮᱵᱮᱞ ᱨᱮᱵᱤᱱ ᱨᱤᱯᱳᱨᱴᱟᱨ ᱮᱫᱟ, ᱱᱤᱛ ᱫᱷᱟᱹᱵᱤᱡ ᱛᱤᱱᱟᱹᱜ ᱜᱟᱱ ᱪᱮᱱᱮᱞ ᱨᱮ ᱱᱚᱝᱠᱟ ᱨᱤᱯᱳᱨᱴᱟᱨ ᱦᱤᱥᱟᱹᱵ ᱛᱮᱵᱤᱱ ᱠᱟᱹᱢᱤ ᱟᱠᱟᱫᱟ? ᱦᱮᱸ, ᱨᱤᱯᱳᱨᱴ ᱢᱮᱱᱛᱮ ᱫᱚ ᱟᱹᱞᱤᱧ ᱳᱰᱤᱭᱟ ᱪᱮᱱᱮᱞ ᱨᱮᱞᱤᱧ ᱠᱟᱹᱢᱤᱭᱟ, ᱪᱟᱨᱤ ᱜᱚᱴᱟᱝ ᱳᱰᱤᱭᱟ ᱪᱮᱱᱮᱞ ᱨᱮ, ᱟᱨ ᱥᱟᱱᱛᱟᱲᱤ ᱪᱮᱱᱮᱞ ᱨᱮ ᱛᱩᱨᱩᱭ ᱜᱚᱴᱟᱝ ᱪᱮᱱᱮᱞ ᱨᱮᱞᱤᱧ ᱠᱟᱹᱢᱤᱭᱟ᱾ ᱥᱟᱱᱛᱟᱲᱤ ᱪᱮᱱᱮᱞ, ᱴᱨᱟᱭᱤᱵᱽ ᱴᱤᱵᱷᱤ, ᱱᱤᱭᱩᱡᱽ ᱥᱟᱱᱛᱟᱞ, ᱦᱚ ᱥᱟᱱᱛᱟᱞ ᱱᱤᱭᱩᱡᱽ, ᱛᱟᱨᱯᱚᱨᱮ ᱟᱹᱫᱤᱢ ᱱᱤᱭᱩᱡᱽ, ᱟᱹᱫᱤᱢ ᱠᱷᱮᱨᱣᱟᱲ ᱱᱤᱭᱩᱡᱽ, ᱟᱹᱞᱤᱧᱟᱜ ᱯᱟᱨᱥᱚᱱᱟᱞ ᱤᱭᱩᱴᱩᱵᱽ ᱪᱮᱱᱮᱞ ᱢᱮᱱᱟᱜᱼᱟ ᱚᱠᱛᱚ ᱱᱤᱭᱩᱡᱽ᱾ ᱟᱨ ᱫᱤᱠᱩ ᱪᱮᱱᱮᱞ ᱛᱮ ᱠᱷᱟᱹᱞᱤ ᱥᱟᱱᱛᱟᱲ ᱛᱮ ᱢᱟ ᱵᱟᱭ ᱜᱟᱱᱚᱜᱼᱟ, ᱫᱤᱠᱩ ᱪᱮᱱᱮᱞ ᱨᱮᱦᱚᱸ ᱠᱟᱹᱢᱤ ᱫᱚᱨᱠᱟᱨ᱾ ᱚ ᱴᱤᱵᱷᱤ, ᱠᱚᱱᱚᱠ ᱴᱤᱵᱷᱤ, ᱚᱨᱜᱚᱥ, ᱱᱤᱭᱩᱡᱽ 18, ᱱᱚᱣᱟ ᱯᱩᱱᱭᱟᱹ ᱪᱮᱱᱮᱞ᱾ ᱮᱱᱠᱷᱟᱱ ᱱᱚᱣᱟ ᱡᱟᱦᱟᱸ ᱟᱹᱵᱤᱱ ᱵᱤᱱ ᱠᱟᱹᱢᱤᱭᱮᱫᱟ, ᱱᱚᱣᱟ ᱨᱮ ᱮᱠᱥᱯᱤᱨᱤᱭᱮᱱᱥ ᱡᱩᱫᱤ ᱠᱟᱹᱴᱤᱡ ᱵᱤᱱ ᱥᱚᱫᱚᱨ ᱠᱮᱭᱟ, ᱟᱹᱰᱤ ᱱᱟᱯᱟᱭ ᱠᱚᱜᱼᱟ᱾ ᱮᱠᱥᱯᱤᱨᱤᱭᱮᱱᱥ ᱫᱚ ᱱᱚᱣᱟ ᱫᱚ ᱥᱟᱱᱛᱟᱲ ᱡᱟᱹᱛᱤ ᱟᱹᱰᱤ ᱠᱚᱢ ᱜᱮᱭᱟ ᱵᱚᱱ ᱱᱤᱭᱩᱡᱽ ᱪᱮᱱᱮᱞ ᱵᱟᱠᱷᱨᱟ ᱫᱚ᱾ ᱥᱟᱱᱛᱟᱲ ᱱᱤᱭᱩᱡᱽ ᱪᱮᱱᱮᱞ ᱵᱟᱠᱷᱨᱟ ᱡᱮᱦᱮᱛᱩ ᱫᱤᱥᱚᱢ ᱨᱮ ᱦᱚᱲ ᱢᱟ ᱠᱚᱢ ᱜᱮᱭᱟ ᱵᱚ᱾ ᱮᱠᱴᱤᱵᱷ ᱢᱮᱱᱛᱮ ᱫᱚ ᱢᱤᱫᱴᱮᱱ ᱡᱤᱱᱤᱥ ᱦᱩᱭᱩᱜ ᱠᱟᱱᱟ ᱟᱹᱛᱩ ᱨᱮᱭᱟᱜ ᱥᱚᱢᱚᱥᱥᱟ᱾ ᱟᱹᱵᱤᱱ ᱚᱱᱩᱵᱷᱚᱵ ᱵᱤᱱ ᱟᱹᱛᱩ ᱫᱤᱥᱚᱢ ᱨᱮᱭᱟᱜ ᱥᱚᱢᱚᱥᱥᱟ ᱪᱮᱫ ᱠᱟᱱᱟ᱾ ᱥᱚᱢᱚᱥᱥᱟ ᱜᱮ ᱱᱚᱣᱟ ᱫᱚ ᱟᱵᱚ ᱪᱮᱛᱟᱱ ᱨᱮ ᱰᱤᱯᱮᱱᱰ᱾ ᱚᱠᱟ ᱤᱧᱟᱹᱜ ᱢᱤᱫᱴᱟᱝ ᱟᱹᱛᱩ ᱞᱤᱧ ᱪᱟᱞᱟᱜᱼᱟ, ᱚᱠᱟ ᱨᱮᱫᱚ ᱫᱟᱜ ᱵᱟᱭ ᱛᱟᱦᱮᱱᱟ, ᱚᱠᱟ ᱨᱮᱫᱚ ᱰᱟᱦᱟᱨ ᱵᱟᱭ ᱛᱟᱦᱮᱱᱟ, ᱚᱠᱟ ᱨᱮᱫᱚ ᱚᱲᱟᱜ ᱵᱟᱭ ᱛᱟᱦᱮᱱᱟ, ᱱᱚᱜᱼᱚ ᱱᱚᱣᱟ ᱠᱚᱜᱮ ᱟᱹᱵᱤᱱᱟᱜ ᱵᱚᱦᱚᱜ ᱛᱮ ᱤᱫᱤ ᱵᱤᱱ, ᱱᱤᱡᱚᱨᱟᱜ ᱵᱷᱟᱹᱵᱤ ᱵᱤᱱ, ᱱᱤᱡᱚᱨ ᱴᱚᱞᱟ ᱵᱷᱟᱹᱵᱤ ᱵᱤᱱ᱾ ᱚᱱᱟᱜᱮ ᱦᱩᱭᱩᱜ ᱠᱟᱱᱟ ᱱᱤᱭᱩᱡᱽ᱾ ᱱᱤᱭᱩᱡᱽ ᱫᱚ ᱦᱚᱲ ᱠᱚ ᱫᱟᱬᱟᱱ ᱠᱟᱱᱟ, ᱱᱤᱭᱩᱡᱽ ᱫᱚ ᱵᱟᱠᱚ ᱧᱟᱢ ᱫᱟᱲᱮᱭᱟᱜ ᱠᱟᱱᱟ, ᱠᱤᱱᱛᱩ ᱟᱹᱞᱤᱧ ᱢᱟᱞᱤᱧ ᱢᱮᱱᱮᱫᱼᱟ ᱫᱤᱱ ᱜᱮ ᱱᱤᱭᱩᱡᱽ ᱧᱟᱢᱚᱜ ᱠᱟᱱᱟ, ᱫᱤᱱ ᱜᱮ ᱟᱹᱫᱤᱢ ᱡᱟᱹᱛᱤ ᱡᱷᱚᱛᱚ ᱠᱷᱚᱱ ᱱᱟᱦᱟᱪᱟᱨ ᱡᱟᱹᱛᱤ ᱠᱟᱱᱟ᱾ ᱱᱚᱣᱟ ᱡᱟᱹᱛᱤ ᱨᱮᱫᱚ ᱟᱹᱰᱤ ᱜᱟᱱ ᱜᱮ ᱱᱤᱭᱩᱡᱽ ᱞᱟᱹᱜᱤᱫ ᱫᱚ ᱢᱮᱱᱟᱜᱼᱟ᱾ ᱛᱚ ᱱᱚᱣᱟ ᱵᱷᱤᱛᱤᱨ ᱨᱮ ᱡᱷᱚᱛᱚ ᱠᱷᱚᱱ ᱵᱚᱛᱚᱨᱟᱱ ᱠᱟᱛᱷᱟ, ᱟᱵᱚ ᱥᱟᱢᱵᱟᱫᱤᱠᱚ ᱞᱟᱭᱤᱱ ᱨᱮ ᱡᱷᱚᱛᱚ ᱠᱷᱚᱱ ᱵᱚᱛᱚᱨ, ᱟᱹᱵᱤᱱ ᱚᱠᱟ ᱴᱚᱞᱟ ᱵᱤᱱ ᱵᱚᱞᱚᱱᱟ, ᱦᱚᱭᱛᱳ ᱚᱸᱰᱮ ᱥᱚᱨᱯᱚᱧᱪ ᱮ ᱮᱴᱮᱠ ᱫᱟᱲᱮᱭᱟᱵᱤᱱᱟ᱾ ᱵᱞᱚᱠ ᱵᱤᱱ ᱪᱟᱞᱟᱜᱼᱟ, ᱚᱸᱰᱮ ᱦᱚᱭᱛᱳ ᱪᱮᱭᱟᱨᱢᱮᱱ ᱠᱚ ᱵᱤᱨᱳᱫᱷᱤ ᱟᱹᱵᱤᱱ ᱞᱟᱹᱜᱤᱫ, ᱠᱚᱱᱴᱨᱟᱠᱴ ᱠᱚ ᱛᱟᱦᱮᱱᱟ, ᱚᱱᱟ ᱦᱚᱸ ᱩᱱᱠᱩ ᱦᱚᱸ ᱟᱹᱵᱤᱱ ᱵᱤᱨᱳᱫᱷᱤ᱾ ᱟᱹᱰᱤ ᱵᱚᱛᱚᱨᱟᱱ ᱡᱤᱱᱤᱥ᱾ ᱟᱫᱚ ᱚᱱᱟ ᱠᱚ ᱥᱟᱦᱟᱥ, ᱢᱤᱫᱴᱟᱝ ᱠᱚᱲᱟ ᱜᱤᱫᱽᱨᱟᱹ ᱢᱚᱱ ᱨᱮ ᱛᱟᱭ ᱛᱟᱦᱮᱱ ᱢᱟ ᱥᱟᱦᱟᱥ, ᱤᱱᱟᱹᱜ ᱠᱷᱟᱱ ᱜᱮ ᱩᱱᱤ ᱫᱚ ᱨᱤᱯᱳᱨᱴᱟᱨ ᱢᱮᱱᱛᱮ ᱦᱩᱭ ᱫᱟᱲᱮᱭᱟᱜᱼᱟᱭ᱾ ᱪᱮᱫ ᱦᱚᱸ ᱵᱟᱝᱟ, ᱥᱚᱢᱚᱥᱥᱟ ᱠᱷᱟᱹᱛᱤᱨ ᱦᱚᱲ ᱴᱷᱮᱱ ᱯᱷᱳᱴᱳ ᱩᱴᱷᱟᱹᱣ ᱠᱟᱛᱮ, ᱠᱮᱢᱮᱨᱟ ᱛᱮ ᱠᱞᱤᱯ ᱠᱟᱛᱮ ᱯᱷᱳᱴᱳ ᱩᱴᱷᱟᱹᱣ ᱦᱚᱲ ᱴᱷᱮᱱ ᱥᱚᱫᱚᱨ, ᱱᱚᱣᱟ ᱜᱮ ᱦᱩᱭᱩᱜ ᱠᱟᱱᱟ ᱥᱟᱢᱵᱟᱫᱤᱠᱚᱛᱟ, ᱱᱚᱣᱟ ᱜᱮ ᱦᱩᱭᱩᱜ ᱠᱟᱱᱟ ᱨᱤᱯᱳᱨᱴ ᱨᱮᱭᱟᱜ ᱵᱟᱦᱟᱫᱩᱨ᱾ ᱮᱱᱠᱷᱟᱱ ᱦᱚᱸᱜᱼᱚᱭ ᱡᱟᱦᱟᱸ ᱵᱤᱱ ᱞᱟᱹᱭ ᱠᱮᱫᱟ, ᱮᱴᱮᱠ ᱦᱚᱸ ᱦᱩᱭ ᱫᱟᱲᱮᱭᱟᱜᱼᱟ᱾ ᱮᱱᱠᱷᱟᱱ ᱱᱚᱣᱟ ᱠᱚᱫᱚ ᱪᱤᱠᱟᱹ ᱞᱮᱠᱟᱛᱮ ᱦᱩᱭ ᱫᱟᱲᱮᱭᱟᱜᱼᱟ? ᱪᱮᱫ ᱪᱮᱫ ᱠᱟᱨᱚᱱ ᱵᱚᱥᱚᱛᱚ ᱱᱚᱣᱟ ᱮᱴᱮᱠ ᱠᱚ ᱦᱩᱭ ᱫᱟᱲᱮᱭᱟᱜᱼᱟ? ᱟᱹᱞᱤᱧ ᱞᱤᱧ ᱪᱟᱞᱟᱣ ᱞᱮᱱᱟ ᱟᱞᱮ ᱢᱚᱭᱩᱨᱵᱷᱚᱸᱡᱽ ᱨᱮ, ᱠᱚᱯᱛᱤᱯᱚᱫᱟ ᱵᱞᱚᱠ ᱥᱩᱨ, ᱵᱞᱚᱠ ᱠᱷᱚᱱ ᱛᱚᱦᱥᱤᱞ ᱠᱷᱚᱱ 2 ᱠᱤᱞᱳᱢᱤᱴᱟᱨ ᱡᱷᱟᱹᱞ ᱢᱤᱫᱴᱟᱝ ᱱᱩᱲᱛᱟᱹ ᱠᱚᱥᱟ ᱟᱹᱛᱩ ᱞᱤᱧ ᱪᱟᱞᱟᱣ ᱞᱮᱱ ᱛᱟᱦᱮᱸᱫ᱾ ᱚᱸᱰᱮ ᱫᱚ ᱢᱤᱫᱴᱟᱝ ᱵᱤᱨ ᱵᱷᱤᱛᱨᱤ ᱨᱮ ᱵᱟᱹᱞᱤ ᱠᱷᱟᱫᱟᱱ ᱢᱮᱱᱟᱜᱼᱟ᱾ ᱛᱟᱨ ᱢᱟᱱᱮ ᱚᱱᱟ ᱫᱚ ᱵᱟᱹᱞᱤ ᱠᱷᱟᱫᱟᱱ ᱠᱚ ᱠᱷᱩᱞᱟᱹᱣ ᱟᱠᱟᱫᱼᱟ᱾ ᱟᱹᱛᱩ ᱛᱟᱞᱟᱛᱮ ᱡᱮᱥᱤᱯᱤ ᱰᱮᱞᱤ ᱦᱤᱡᱩᱜ ᱥᱮᱱᱚᱜᱼᱟ, ᱡᱮᱥᱤᱯᱤ ᱠᱚ ᱰᱚᱢᱯᱷᱚᱨ ᱠᱚ ᱰᱮᱞᱤ ᱦᱤᱡᱩᱜ ᱥᱮᱱᱚᱜᱼᱟ᱾ ᱯᱨᱟᱭ ᱟᱹᱛᱩ ᱦᱚᱲ ᱠᱚ ᱞᱟᱹᱭ ᱠᱮᱜᱼᱟ 150ᱴᱤ ᱜᱟᱹᱰᱤ ᱰᱮᱞᱤ ᱦᱤᱡᱩᱜ ᱥᱮᱱᱚᱜ ᱠᱟᱱᱟ᱾ ᱟᱨ ᱚᱱᱟ ᱟᱹᱛᱩ ᱨᱮᱭᱟᱜ ᱰᱟᱦᱟᱨ ᱠᱚ ᱱᱚᱝᱠᱟ ᱦᱚᱭᱨᱟᱱ ᱟᱠᱟᱫ ᱠᱚᱣᱟᱭ, ᱞᱚᱥᱚᱫ ᱟᱠᱟᱱᱟ, ᱮᱢᱟᱱ ᱟᱠᱟᱱᱟ᱾ ᱪᱟᱞᱟᱣ ᱮᱱᱟᱹᱧ ᱚᱱᱟ ᱵᱟᱹᱞᱤ ᱠᱷᱟᱫᱟᱱ, ᱢᱮᱱᱟᱹᱧ ᱚᱠᱟᱨᱮ ᱦᱩᱭᱩᱜ ᱠᱟᱱᱟ᱾ ᱛᱟᱨ ᱢᱟᱱᱮ ᱚᱸᱰᱮ ᱡᱮᱛᱮ ᱵᱮᱲᱮ ᱜᱟᱹᱰᱤ ᱛᱤᱧ ᱥᱮᱴᱮᱨ ᱮᱱᱟ ᱤᱧ ᱮᱠᱞᱟ ᱜᱮ, ᱯᱮ ᱦᱚᱲ ᱠᱚ ᱚᱰᱚᱠ ᱮᱱᱟ, ᱢᱮᱱᱟᱭ, ᱢᱤᱛᱟᱹᱧ ᱠᱟᱱᱟ ᱠᱚ, "ᱚᱠᱟᱛᱮᱢ ᱪᱟᱞᱟᱜ ᱠᱟᱱᱟ?" ᱵᱟᱝᱟ ᱠᱟᱛᱷᱟ, ᱱᱚᱰᱮ ᱪᱮᱫ ᱦᱩᱭᱩᱜ ᱠᱟᱱᱟ? ᱵᱟᱹᱞᱤ ᱠᱷᱟᱫᱟᱱ᱾ ᱢᱮᱱᱟ, "ᱚᱱᱛᱮ ᱫᱚ ᱵᱟᱢ ᱪᱟᱞᱟᱣ ᱫᱟᱲᱮᱭᱟᱜᱼᱟ, ᱪᱮᱫ ᱚᱥᱩᱵᱤᱫᱷᱟ ᱟᱠᱟᱱᱟ ᱟᱞᱮ ᱞᱟᱹᱭ ᱟᱞᱮ ᱢᱮ᱾" ᱵᱟᱝᱟ, ᱤᱧ ᱢᱟᱧ ᱪᱟᱞᱟᱜ ᱜᱮᱭᱟ᱾ ᱯᱷᱚᱴᱚᱠ ᱠᱤᱫᱤᱧᱟ ᱠᱚ, ᱜᱟᱹᱰᱤ ᱠᱚ ᱚᱸᱰᱮ ᱜᱤᱧ ᱵᱟᱹᱜᱤᱭᱟᱫᱼᱟ, ᱢᱮᱛᱟ ᱠᱚ ᱠᱟᱹᱱᱟᱹᱧ, "ᱴᱷᱤᱠ ᱜᱮᱭᱟ, ᱜᱟᱹᱰᱤ ᱛᱟᱦᱮᱱᱚᱜ᱾" ᱛᱟᱯᱚᱨᱮ ᱠᱮᱢᱨᱟ ᱠᱚ ᱨᱮᱡ ᱠᱤᱫᱤᱧᱟ᱾ ᱫᱮᱠᱷᱚᱱᱛᱩ, ᱢᱮᱛᱟ ᱠᱚ ᱠᱟᱹᱱᱟᱹᱧ, "ᱥᱟᱱᱛᱟᱲ ᱜᱤᱫᱽᱨᱟᱹ ᱠᱟᱹᱱᱟᱹᱧ, ᱠᱮᱢᱨᱟ ᱨᱮᱡ ᱠᱟᱛᱮ ᱪᱮᱫ ᱦᱚᱸ ᱵᱟᱝᱟ᱾" ᱩᱱᱠᱩ ᱥᱟᱞᱟᱜ ᱯᱨᱟᱭ ᱜᱷᱚᱱᱴᱮ ᱠᱚ ᱟᱠᱚᱴ ᱞᱤᱫᱤᱧ ᱛᱟᱦᱮᱸᱫ᱾ ᱜᱷᱚᱱᱴᱮ ᱟᱠᱚᱴ ᱵᱷᱤᱛᱤᱨ ᱨᱮ ᱩᱱᱠᱩ, ᱟᱠᱚ ᱫᱚ ᱯᱮ ᱦᱚᱲ, ᱤᱧ ᱫᱚ ᱢᱤᱫ ᱦᱚᱲ᱾ ᱢᱮᱛᱟᱣ ᱠᱟᱹᱱᱟᱹᱧ, "ᱤᱧ ᱫᱚ ᱚᱯᱷᱤᱥ ᱨᱮ ᱞᱟᱹᱭ ᱠᱟᱛᱮᱧ ᱦᱮᱡ ᱟᱠᱟᱱᱟ, ᱱᱚᱰᱮ ᱯᱮ ᱫᱟᱞ ᱜᱚᱡᱤᱧ ᱨᱮᱦᱚᱸ ᱴᱷᱤᱠ ᱜᱮᱭᱟ, ᱟᱹᱛᱩ ᱦᱚᱲ ᱠᱚ ᱵᱟᱲᱟᱭᱟ ᱱᱚᱣᱟ ᱡᱟᱭᱜᱟᱧ ᱦᱮᱡ ᱟᱠᱟᱱᱟ, ᱫᱟᱞ ᱜᱚᱡᱤᱧ ᱨᱮᱦᱚᱸ ᱯᱮ, ᱪᱟᱯᱟᱫ ᱜᱤᱰᱤ ᱠᱟᱹᱧ ᱨᱮᱦᱚᱸ ᱯᱮ ᱴᱷᱤᱠ ᱜᱮᱭᱟ᱾" ᱚᱱᱠᱟᱛᱮ ᱵᱟᱹᱞᱤ ᱠᱷᱟᱫᱟᱱ ᱨᱮᱭᱟᱜ ᱯᱷᱳᱴᱳᱧ ᱩᱛᱛᱳᱞᱚᱱ ᱠᱮᱜᱼᱟ, ᱩᱴᱷᱟᱹᱣ ᱠᱮᱜᱼᱟᱹᱧ, ᱡᱮᱥᱤᱯᱤ ᱜᱟᱹᱰᱤᱧ ᱩᱴᱷᱟᱹᱣ ᱠᱮᱜᱼᱟ ᱟᱨᱤᱧ ᱦᱮᱡ ᱮᱱᱟ᱾ ᱱᱚᱜᱼᱚ ᱱᱚᱝᱠᱟᱱ ᱵᱤᱯᱚᱫ ᱱᱚᱣᱟ ᱠᱚᱫᱚ ᱢᱮᱱᱟᱜᱼᱟ, ᱟᱹᱰᱤᱜᱟᱱ ᱵᱤᱯᱚᱫ᱾ ᱡᱟᱦᱟᱸᱭ ᱜᱮ ᱢᱤᱰᱤᱭᱟ ᱞᱟᱭᱤᱱᱮ ᱪᱟᱞᱟᱜ ᱠᱷᱟᱱ ᱡᱤᱣᱤ ᱨᱮ ᱥᱟᱦᱟᱥ ᱛᱟᱦᱮᱱ ᱫᱚᱨᱠᱟᱨ᱾ ᱟᱨᱮ ᱵᱟᱵᱟ, ᱛᱮᱦᱮᱧ ᱵᱚ ᱜᱩᱡᱩᱜᱼᱟ ᱵᱟᱠᱷᱟᱱ ᱜᱟᱯᱟ ᱵᱚ ᱜᱩᱡᱩᱜᱼᱟ, ᱠᱤᱱᱛᱩ ᱥᱚᱢᱟᱡᱽ ᱨᱮ ᱢᱤᱫᱴᱟᱝ ᱵᱷᱩᱞ ᱡᱤᱱᱤᱥ ᱥᱚᱫᱚᱨ ᱦᱚᱴᱚ ᱠᱟᱛᱮ ᱡᱩᱫᱤ ᱵᱚᱱ ᱜᱩᱡᱩᱜᱼᱟ, ᱟᱹᱰᱤ ᱢᱟᱨᱟᱝ ᱠᱟᱛᱷᱟ ᱠᱟᱱᱟ᱾ ᱦᱮᱸ, ᱚᱱᱟ ᱥᱟᱶᱛᱮ ᱦᱚᱸᱜᱼᱚᱭ ᱡᱟᱦᱟᱸ ᱡᱩᱫᱤ ᱨᱤᱯᱳᱨᱴᱟᱨ ᱞᱟᱭᱤᱱ ᱨᱮ ᱦᱤᱡᱩᱜ ᱟᱠᱚ, ᱩᱭᱦᱟᱹᱨ ᱫᱟᱠᱚ, ᱮᱱᱠᱷᱟᱱ ᱩᱱᱠᱩᱣᱟᱜ ᱛᱤᱱᱟᱹᱜ ᱫᱷᱟᱹᱵᱤᱡ ᱚᱞᱚᱜ ᱯᱟᱲᱦᱟᱣ ᱠᱚ ᱪᱮᱫ ᱞᱮᱠᱟ ᱞᱟᱹᱠᱛᱤᱜ ᱠᱟᱱᱟ? ᱧᱮᱞ ᱵᱤᱱ, ᱢᱤᱫᱴᱤᱡ ᱡᱤᱱᱤᱥ ᱦᱩᱭᱩᱜ ᱠᱟᱱᱟ, ᱵᱟᱠᱚ ᱢᱮᱱᱟ ᱫᱤᱥᱚᱢ ᱨᱮ ᱯᱟᱴᱷᱚ ᱟᱨ ᱥᱟᱴᱷᱚ᱾ ᱯᱟᱴᱷᱚ ᱟᱨ ᱥᱟᱴᱷᱚ ᱫᱚᱨᱠᱟᱨ᱾ ᱯᱟᱴᱷᱚ ᱢᱟ ᱯᱟᱴᱷᱚ, ᱟᱨ ᱢᱤᱫᱴᱤᱡ ᱥᱟᱴᱷᱚ ᱪᱮᱫ ᱠᱟᱱᱟ? ᱛᱚ ᱡᱟᱦᱟᱸ ᱨᱮᱜᱮ ᱠᱚ ᱢᱮᱱᱟ ᱯᱟᱴᱷᱚ ᱥᱟᱴᱷᱚ ᱱᱤᱦᱟᱹᱛ ᱫᱚᱨᱠᱟᱨ, ᱠᱤᱱᱛᱩ ᱚᱞᱚᱜ ᱯᱟᱲᱦᱟᱣ ᱥᱩᱢᱩᱝ ᱫᱚ ᱵᱟᱝᱟ, ᱵᱮᱠᱛᱤᱜᱚᱛᱚ ᱴᱮᱞᱮᱱᱴ ᱦᱚᱸ ᱛᱟᱦᱮᱱ ᱫᱚᱨᱠᱟᱨ, ᱵᱮᱠᱛᱤᱜᱚᱛᱚ ᱡᱟᱦᱟᱱᱟᱜ ᱜᱮ ᱚᱵᱷᱤᱜᱽᱜᱚᱛᱟ ᱛᱟᱦᱮᱱ ᱫᱚᱨᱠᱟᱨ, ᱯᱟᱨᱥᱚᱱᱟᱞ ᱛᱟᱦᱮᱱ ᱫᱚᱨᱠᱟᱨ᱾ ᱚᱞᱚᱜ ᱥᱟᱞᱟᱜ ᱫᱚ ᱱᱚᱣᱟ ᱫᱚ ᱪᱮᱫ ᱦᱚᱸ ᱵᱟᱭ ᱥᱚᱢᱯᱚᱨᱠᱚ ᱫᱚ ᱵᱟᱝᱟ᱾ ᱦᱚᱭᱛᱳ ᱟᱹᱵᱤᱱ ᱡᱚᱨᱱᱟᱞᱤᱥᱴ ᱵᱤᱱ ᱯᱟᱲᱦᱟᱣ ᱠᱟᱜ, ᱵᱟᱹᱵᱤᱱ ᱯᱟᱲᱦᱟᱣ ᱠᱟᱜ, ᱥᱚᱢᱟᱡᱽ ᱨᱮᱭᱟᱜ ᱫᱚ ᱥᱟᱢᱵᱟᱫᱤᱠᱚᱛᱟ ᱵᱟᱠᱷᱨᱟ ᱫᱚ ᱚᱱᱠᱟ ᱫᱚ ᱵᱟᱭ ᱠᱚᱠᱚᱭ ᱠᱟᱱᱟ᱾ ᱩᱱᱟᱹᱜ ᱚᱞ ᱠᱟᱛᱮ ᱢᱤᱫ ᱦᱚᱲ ᱥᱟᱢᱵᱟᱫᱤᱠᱚ ᱫᱟᱲᱮᱭᱟᱜᱼᱟ, ᱚᱱᱠᱟ ᱫᱚ ᱪᱮᱫ ᱦᱚᱸ ᱵᱟᱝ ᱠᱟᱱᱟ᱾ ᱤᱧ ᱢᱮᱛᱟᱵᱤᱱ ᱠᱟᱹᱱᱟᱹᱧ, ᱡᱟᱦᱟᱸᱭ ᱜᱮ ᱮᱠᱴᱤᱵᱷ ᱛᱟᱭ ᱛᱟᱦᱮᱱᱟ, ᱢᱚᱱᱮᱨᱮ ᱚᱱᱟ ᱵᱷᱤᱛᱤᱨ ᱨᱮ, ᱢᱚᱱᱮ ᱵᱷᱤᱛᱤᱨ ᱨᱮ ᱛᱟᱦᱮᱱᱟ, ᱩᱱᱤᱜᱮ ᱥᱟᱢᱵᱟᱫᱤᱠᱚᱛᱟ, ᱥᱟᱢᱵᱟᱫᱤᱠᱚ ᱫᱟᱲᱮᱭᱟᱜᱼᱟ᱾ ᱦᱮᱸ, ᱦᱮᱸ᱾ ᱚᱱᱟ ᱥᱟᱶᱛᱮ ᱡᱟᱦᱟᱸ ᱱᱩᱱᱟᱹᱜ ᱜᱟᱱ ᱪᱮᱱᱮᱞ ᱨᱮᱵᱤᱱ ᱠᱟᱹᱢᱤᱭᱮᱫᱟ, ᱮᱱᱠᱷᱟᱱ ᱡᱟᱦᱟᱸ ᱨᱮᱵᱤᱱ ᱪᱟᱞᱟᱜ ᱠᱟᱱᱟ, ᱛᱚ ᱚᱱᱟ ᱠᱚᱨᱮ ᱟᱹᱵᱤᱱᱟᱜ ᱢᱤᱫᱴᱟᱝ ᱥᱩᱱᱩᱢ ᱵᱷᱟᱲᱟ ᱥᱮ ᱢᱤᱫᱴᱟᱝ ᱜᱟᱹᱰᱤ ᱵᱷᱟᱲᱟ ᱞᱟᱹᱠᱛᱤᱜ ᱠᱟᱱᱟ, ᱮᱱᱠᱷᱟᱱ ᱚᱱᱟ ᱪᱮᱱᱮᱞ ᱠᱷᱚᱱᱟᱜ ᱛᱤᱱᱟᱹᱜ ᱩᱰᱟᱹᱝ ᱚᱱᱠᱟ ᱜᱚᱲᱚ ᱠᱚᱵᱤᱱ ᱧᱟᱢ ᱮᱫᱟ? ᱟᱸᱡᱚᱢ ᱵᱤᱱ, ᱱᱚᱜᱼᱚ ᱱᱚᱣᱟ ᱠᱟᱛᱷᱟ ᱟᱹᱰᱤ ᱢᱟᱨᱟᱝ ᱠᱟᱛᱷᱟ ᱵᱤᱱ ᱠᱩᱞᱤ ᱠᱤᱫᱤᱧᱟ᱾ ᱚᱲᱟᱜ ᱨᱮ ᱟᱹᱞᱤᱧᱤᱡ ᱢᱤᱥᱮᱥ ᱮ ᱠᱩᱞᱤᱭᱤᱧᱟᱭ, "ᱛᱤᱱᱟᱹᱝ ᱯᱩᱭᱥᱟᱹᱢ ᱧᱟᱢᱮᱜᱼᱟ? ᱫᱚᱨᱢᱟ ᱛᱟᱢ ᱛᱤᱱᱟᱹᱜ?" ᱡᱚᱛᱚ ᱠᱚ ᱫᱤᱥᱚᱢ ᱦᱚᱲ ᱠᱚ ᱠᱩᱞᱤᱭᱤᱧᱟ, "ᱟᱢᱟᱜ ᱫᱚᱨᱢᱟ ᱛᱤᱱᱟᱹᱜ? ᱢᱩᱡᱩᱨᱤ ᱛᱤᱱᱟᱹᱜ?" ᱯᱨᱟᱭ ᱞᱚᱠᱠᱷᱚ ᱡᱚᱛᱚ ᱦᱚᱲᱟᱜ ᱴᱟᱠᱟ ᱯᱩᱭᱥᱟᱹ ᱨᱮᱢᱟ ᱛᱟᱦᱮᱱ ᱜᱮᱭᱟ᱾ ᱟᱹᱵᱤᱱ ᱥᱟᱞᱟᱜ ᱛᱮᱦᱮᱧ ᱱᱚᱰᱮ ᱨᱚᱯᱚᱲ ᱠᱟᱹᱱᱟᱹᱧ, ᱠᱮᱢᱨᱟ ᱥᱟᱢᱱᱟ ᱨᱮ ᱠᱷᱟᱹᱞᱤ ᱫᱚ ᱵᱟᱹᱧ ᱢᱮᱱᱮᱜᱼᱟ᱾ ᱥᱟᱢᱵᱟᱫᱤᱠ ᱠᱚ ᱨᱤᱯᱳᱨᱴᱟᱨ ᱞᱟᱭᱤᱱ ᱫᱚ ᱠᱳᱱᱳᱥᱤ ᱛᱤᱥ ᱦᱚᱸ ᱱᱚᱣᱟ ᱨᱮᱭᱟᱜ ᱫᱚᱨᱢᱟ ᱫᱚ ᱵᱟᱹᱱᱩᱜᱼᱟ᱾ ᱡᱟᱦᱟᱸᱭ ᱫᱤᱥᱚᱢ ᱯᱮᱲᱟ ᱡᱟᱦᱟᱸ ᱛᱤᱥ ᱜᱮᱯᱮ ᱨᱤᱯᱳᱨᱴᱟᱨᱚᱜ, ᱵᱤᱱᱟᱹ ᱫᱚᱨᱢᱟ ᱛᱮ ᱚᱠᱚᱭ ᱠᱷᱟᱴᱟᱜᱼᱟ? ᱵᱤᱱ ᱫᱚᱨᱢᱟ ᱛᱮ, ᱵᱤᱱᱟᱹ ᱤᱭᱟᱹᱛᱮ, ᱱᱚᱝᱠᱟᱱ ᱡᱤᱱᱤᱥ ᱠᱟᱱᱟ᱾ ᱫᱚᱨᱢᱟ ᱫᱚ ᱚᱱᱠᱟ ᱫᱚ ᱪᱮᱫ ᱦᱚᱸ ᱵᱟᱹᱱᱩᱜᱼᱟ᱾ ᱡᱩᱫᱤ ᱥᱟᱢᱵᱟᱫᱤᱠ ᱠᱚ ᱞᱟᱭᱤᱱ ᱨᱮ ᱫᱚᱨᱢᱟ ᱛᱟᱦᱮᱱᱟ, ᱵᱟᱠᱚ MLA MP ᱠᱚᱜᱼᱟ ᱦᱩᱱᱟᱹᱝ, ᱵᱟᱠᱚ ᱥᱚᱨᱯᱚᱧᱪ ᱠᱚᱜᱼᱟ, ᱵᱟᱠᱚ ᱪᱟᱹᱠᱨᱤ ᱠᱮᱭᱟ, ᱡᱚᱛᱚ ᱦᱚᱲ ᱠᱚ ᱥᱟᱢᱵᱟᱫᱤᱠ ᱠᱚ ᱪᱟᱵᱟ ᱠᱚᱜᱼᱟ᱾ ᱠᱟᱨᱚᱱ ᱱᱚᱰᱮ ᱫᱚᱨᱢᱟ ᱜᱮ ᱵᱟᱹᱱᱩᱜᱼᱟ᱾ ᱥᱚᱢᱟᱡᱽ ᱥᱮᱵᱟ ᱵᱚᱱᱟᱢ ᱥᱟᱢᱵᱟᱫᱤᱠ ᱠᱚ, ᱥᱟᱢᱵᱟᱫᱤᱠ ᱠᱚ ᱵᱚᱱᱟᱢ ᱥᱚᱢᱟᱡᱽ ᱥᱮᱵᱟ᱾ ᱱᱚᱰᱮ ᱦᱩᱭᱩᱜ ᱠᱟᱱᱟ, ᱧᱮᱞ ᱵᱤᱱ ᱵᱟᱹᱵᱩ, ᱱᱚᱜᱼᱚ ᱱᱚᱣᱟ ᱤᱫᱤ ᱠᱟᱛᱮ ᱜᱮ ᱛᱮᱦᱮᱧ ᱥᱟᱱᱛᱟᱲ ᱡᱟᱹᱛᱤ ᱥᱟᱢᱵᱟᱫᱤᱠ ᱠᱚ ᱟᱹᱰᱤ ᱚᱵᱷᱟᱵ ᱜᱮᱭᱟ ᱵᱚ᱾ ᱟᱹᱰᱤ ᱚᱵᱷᱟᱵ ᱜᱮᱭᱟ ᱵᱚ ᱚᱱᱠᱟᱱ ᱥᱟᱢᱵᱟᱫᱤᱠ ᱠᱚ᱾ ᱡᱟᱦᱟᱸ ᱯᱷᱤᱞᱰ ᱛᱮ ᱪᱟᱞᱟᱣ ᱠᱟᱛᱮ ᱡᱟᱦᱟᱸᱭ ᱥᱟᱢᱵᱟᱫᱤᱠ ᱠᱚ ᱥᱴᱩᱰᱤᱭᱳ ᱨᱮ ᱡᱟᱦᱟᱸᱭ ᱫᱩᱲᱩᱵ ᱟᱠᱟᱱᱟ, ᱦᱚᱭᱛᱳ ᱮᱰᱤᱴᱤᱝ ᱵᱟᱠᱷᱨᱟ ᱠᱚ ᱮᱢᱟᱭ ᱠᱟᱱᱟ ᱫᱚᱨᱢᱟ, ᱦᱚᱭᱛᱳ ᱟᱨ ᱪᱮᱫ ᱠᱟᱹᱢᱤ ᱵᱟᱠᱷᱨᱟ ᱠᱚ ᱮᱢᱟᱭ ᱠᱟᱱᱟ, ᱠᱤᱱᱛᱩ ᱯᱷᱤᱞᱰ ᱪᱟᱞᱟᱣ ᱠᱟᱛᱮ ᱨᱤᱯᱳᱨᱴ ᱥᱚᱝᱜᱨᱚᱦᱚ ᱱᱚᱝᱠᱟᱱ ᱥᱟᱢᱵᱟᱫᱤᱠ ᱠᱚᱣᱟᱜ ᱫᱚᱨᱢᱟ ᱫᱚ ᱵᱟᱹᱱᱩᱜᱼᱟ, ᱛᱤᱥ ᱦᱚᱸ ᱚᱠᱚᱭ ᱴᱷᱮᱱ ᱦᱚᱸ ᱵᱟᱹᱱᱩᱜᱼᱟ᱾ ᱠᱤᱱᱛᱩ ᱪᱟᱸᱫᱚ ᱵᱚᱸᱜᱟᱭ ᱞᱤᱠᱷᱚᱱ ᱟᱠᱟᱫᱼᱟ, ᱦᱚᱭᱛᱳ ᱞᱟᱡ ᱯᱮᱨᱮᱡ ᱡᱚᱢ ᱵᱟᱭ ᱮᱢᱟ ᱞᱮᱠᱟᱱ ᱨᱮᱦᱚᱸ ᱢᱤᱫ ᱴᱷᱚᱯ ᱵᱟᱧᱪᱟᱣ ᱞᱟᱹᱜᱤᱫ ᱫᱚ ᱪᱟᱸᱫᱚ ᱵᱚᱸᱜᱟᱭ ᱮᱢᱟ ᱞᱮ ᱠᱟᱱᱟ᱾ ᱛᱚ ᱢᱤᱫᱴᱤᱡ ᱡᱤᱱᱤᱥ ᱚᱠᱟ ᱠᱷᱚᱱ ᱚᱠᱚᱭ ᱫᱟᱭᱟᱛᱮ ᱮᱢᱟ ᱵᱤᱱᱟ? ᱟᱹᱞᱤᱧ ᱢᱟ ᱛᱮᱦᱮᱧ ᱞᱤᱧ ᱞᱟᱹᱭᱮᱜᱼᱟ, ᱡᱟᱦᱟᱸ ᱟᱹᱛᱩ ᱜᱤᱧ ᱪᱟᱞᱟᱜᱼᱟ, ᱰᱟᱭᱨᱮᱠᱴ ᱤᱧ ᱢᱮᱛᱟ ᱠᱚᱣᱟ, "ᱫᱟ, ᱫᱟᱠᱟ ᱨᱮᱸᱜᱮᱡ ᱤᱧ ᱠᱟᱱᱟ, ᱤᱢᱟᱹᱧ ᱯᱮ᱾" ᱡᱟᱦᱟᱸ ᱟᱹᱛᱩ ᱜᱤᱧ ᱪᱟᱞᱟᱜᱼᱟ, "ᱥᱩᱱᱩᱢ ᱛᱟᱹᱧ ᱪᱟᱵᱟ ᱟᱠᱟᱱᱟ, ᱫᱟ, 50-100 ᱴᱟᱠᱟ ᱤᱢᱟᱹᱧ ᱯᱮ᱾" ᱴᱚᱞᱟ ᱦᱚᱲ ᱚᱠᱚᱭ ᱤᱪᱪᱷᱟᱹᱜ ᱠᱷᱟᱱᱮ ᱮᱢᱚᱜᱼᱟ, ᱵᱟᱠᱷᱟᱱ ᱵᱟᱠᱚ ᱮᱢᱚᱜᱼᱟ᱾ ᱠᱤᱱᱛᱩ ᱚᱱᱟ ᱫᱚ ᱫᱚᱨᱢᱟ ᱨᱮᱢᱟ ᱵᱟᱭ ᱦᱤᱥᱟᱹᱵᱚᱜᱼᱟ, ᱚᱱᱟ ᱢᱟ ᱫᱚᱨᱢᱟ ᱢᱟ ᱵᱟᱭ ᱦᱤᱥᱟᱹᱵᱚᱜᱼᱟ᱾ ᱦᱮᱸ, ᱫᱚᱨᱢᱟ ᱫᱚ ᱵᱟᱭ ᱦᱤᱥᱟᱹᱵᱚᱜᱼᱟ᱾ ᱱᱚᱝᱠᱟᱱᱟᱜ ᱯᱚᱨᱤᱥᱛᱷᱤᱛᱤ ᱛᱮ ᱠᱟᱱᱟ ᱱᱚᱣᱟ ᱫᱚ᱾ ᱮᱱᱠᱷᱟᱱ ᱡᱤᱭᱚᱱ ᱠᱷᱟᱸᱰᱟᱣ ᱞᱟᱹᱜᱤᱫ ᱮᱱᱠᱷᱟᱱ ᱯᱩᱭᱥᱟᱹ ᱠᱟᱹᱣᱰᱤ ᱠᱚᱢᱟ ᱞᱟᱹᱠᱛᱤᱜ ᱠᱟᱱᱟ᱾ ᱮᱱᱠᱷᱟᱱ ᱱᱚᱣᱟ ᱠᱚᱫᱚ ᱚᱠᱟ ᱞᱮᱠᱟᱛᱮ ᱦᱤᱡᱩᱜᱼᱟ? ᱡᱟᱦᱟᱸᱭ ᱡᱩᱫᱤ ᱨᱤᱯᱳᱨᱴᱟᱨ ᱞᱟᱭᱤᱱ ᱨᱮ ᱪᱟᱞᱟᱜ ᱠᱟᱱᱟᱭ, ᱮᱱᱠᱷᱟᱱ ᱩᱱᱤᱭᱟᱜ ᱦᱚᱸᱛᱚ ᱢᱤᱫᱴᱟᱝ ᱯᱷᱮᱢᱮᱞᱤ ᱢᱮᱱᱟᱜ ᱛᱟᱭᱟ, ᱮᱱᱠᱷᱟᱱ ᱩᱱᱤ ᱚᱠᱟ ᱞᱮᱠᱟᱛᱮ ᱢᱮᱱᱮᱡᱟᱭ? ᱢᱮᱱᱮᱡ ᱫᱚ ᱧᱮᱞ ᱵᱤᱱ, ᱟᱹᱞᱤᱧ ᱫᱚ ᱢᱤᱫᱴᱟᱝ ᱪᱟᱹᱥᱤ ᱠᱟᱱᱟᱞᱤᱧ᱾ ᱟᱹᱞᱤᱧᱟᱜ ᱵᱟᱲᱜᱮ ᱨᱮ ᱱᱤᱛ ᱦᱚᱸ ᱠᱩᱸᱫᱽᱨᱤ ᱱᱟᱹᱲᱤ ᱢᱮᱱᱟᱜᱼᱟ, ᱱᱤᱛ ᱦᱚᱸ ᱡᱷᱤᱸᱜᱟᱹ ᱱᱟᱹᱲᱤ ᱢᱮᱱᱟᱜᱼᱟ, ᱵᱟᱲᱜᱮ ᱨᱮ ᱥᱟᱹᱨᱩ ᱞᱤᱧ ᱪᱟᱥ ᱟᱠᱟᱜᱼᱟ᱾ ᱦᱮᱸ, ᱵᱟᱹᱫᱽ ᱛᱟᱵᱚ ᱢᱮᱱᱟᱜᱼᱟ, ᱢᱩᱱᱜᱟᱹ ᱫᱟᱨᱮ ᱢᱮᱱᱟᱜᱼᱟ 12-15ᱴᱤ᱾ ᱫᱮᱠᱷᱚ, ᱵᱮᱠᱛᱤᱜᱚᱛᱚ ᱫᱚ ᱪᱟᱹᱥᱤ ᱦᱚᱯᱚᱱ ᱠᱟᱱᱟᱞᱤᱧ, ᱵᱮᱠᱛᱤᱜᱚᱛᱚ ᱜᱨᱟᱣᱩᱱᱰ ᱡᱟᱦᱟᱱᱟᱜ ᱜᱮ ᱛᱟᱦᱮᱱ ᱫᱚᱨᱠᱟᱨ᱾ ᱠᱷᱟᱹᱞᱤ ᱥᱟᱢᱵᱟᱫᱤᱠᱚᱛᱟ ᱠᱟᱛᱮ ᱜᱤᱫᱽᱨᱟᱹᱧ ᱚᱞ ᱯᱟᱲᱦᱟᱣ ᱦᱚᱪᱚᱭᱮᱭᱟ, ᱥᱟᱢᱵᱟᱫᱤᱠᱚᱛᱟ ᱠᱟᱛᱮ ᱚᱲᱟᱜ ᱫᱩᱣᱟᱹᱨᱤᱧ ᱪᱟᱞᱟᱜᱼᱟ, ᱪᱮᱫ ᱦᱚᱸ ᱵᱟᱭ ᱥᱚᱢᱵᱷᱚᱵᱚᱜᱼᱟ ᱚᱱᱠᱟ᱾ ᱪᱟᱥ ᱟᱹᱞᱤᱧ, ᱪᱟᱥ ᱛᱟ ᱢᱟᱱᱮ ᱱᱚᱝᱠᱟ ᱞᱤᱧ ᱪᱟᱥᱟ, ᱛᱟ ᱢᱟᱱᱮ ᱟᱹᱞᱤᱧᱟᱜ ᱵᱟᱹᱫᱽ ᱫᱚ ᱛᱤᱥ ᱦᱚᱸ ᱯᱷᱮᱞ ᱜᱮ ᱵᱟᱭ ᱯᱷᱮᱞᱚᱜᱼᱟ᱾ ᱵᱷᱚᱨᱯᱩᱨ᱾ ᱨᱟᱛᱤ ᱟᱨ ᱢᱤᱫᱴᱤᱡ ᱠᱟᱛᱷᱟ, ᱱᱚᱰᱮ ᱥᱟᱢᱵᱟᱫᱤᱠ ᱨᱮᱭᱟᱜ ᱢᱤᱫᱴᱟᱝ ᱢᱚᱥᱛᱚ ᱵᱟᱲᱟ ᱟᱵᱚ ᱫᱚ ᱦᱩᱭᱩᱜ ᱠᱟᱱᱟ ᱥᱮᱛᱟᱜ 6 ᱠᱷᱚᱱ ᱟᱹᱭᱩᱵ 6 ᱫᱚ ᱛᱤᱱᱟᱹᱜ ᱜᱷᱚᱱᱴᱟ ᱵᱟᱹᱵᱩ ᱦᱩᱭᱩᱜ? 12᱾ 12 ᱜᱷᱚᱱᱴᱟ᱾ ᱠᱤᱱᱛᱩ ᱟᱵᱚ ᱫᱚ 13 ᱜᱷᱚᱱᱴᱟ ᱧᱟᱢ ᱫᱚᱨᱠᱟᱨ᱾ ᱡᱩᱫᱤ ᱥᱟᱢᱵᱟᱫᱤᱠᱚᱛᱟ ᱞᱟᱭᱤᱱ ᱮᱢ ᱪᱟᱞᱟᱜᱼᱟ, ᱪᱟᱸᱫᱚ ᱵᱚᱸᱜᱟ ᱫᱚ ᱮᱢ ᱟᱠᱟᱫ ᱵᱚᱱᱟ 12 ᱜᱷᱚᱱᱴᱟ ᱥᱚᱢᱚᱭ, ᱠᱤᱱᱛᱩ ᱟᱵᱚᱣᱟᱜ ᱫᱚᱨᱠᱟᱨ ᱛᱟᱵᱚᱱ 13 ᱜᱷᱚᱱᱴᱟ᱾ ᱨᱟᱛᱤ 3ᱴᱟ ᱨᱮ ᱵᱮᱨᱮᱫ ᱵᱤᱱ, ᱨᱟᱛᱤ 3ᱴᱟ ᱨᱮ ᱵᱮᱨᱮᱫ ᱠᱟᱛᱮ ᱟᱹᱵᱤᱱᱟᱜ ᱱᱤᱛᱭᱚ ᱠᱨᱚᱢᱚ ᱡᱟᱦᱟᱸ ᱜᱮ, ᱡᱟᱦᱟᱱᱟᱜ ᱚᱥᱩᱵᱤᱫᱷᱟ ᱥᱩᱵᱤᱫᱷᱟ, ᱩᱢ ᱱᱟᱲᱠᱟ ᱡᱷᱚᱛᱚᱣᱟᱜ ᱵᱤᱱ ᱪᱟᱵᱟᱭᱟ᱾ ᱟᱹᱵᱤᱱ ᱚᱲᱟᱜ ᱨᱮᱭᱟᱜ ᱡᱟᱹᱥᱛᱤ ᱠᱟᱢ ᱠᱟᱡᱽ ᱡᱤᱱᱤᱥ ᱦᱚᱸ ᱢᱮᱱᱟᱜᱼᱟ, ᱪᱟᱵᱟᱭᱟᱵᱤᱱ᱾ ᱚᱲᱟᱜ ᱨᱮᱫᱚ 1 ᱜᱷᱚᱱᱴᱟ ᱵᱤᱱ ᱠᱟᱹᱢᱤ ᱠᱮᱫ ᱠᱷᱟᱱ ᱜᱮ 365 ᱫᱤᱱ ᱵᱟᱠᱷᱨᱟᱭ ᱠᱟᱹᱢᱤ ᱞᱟᱜᱟᱜᱼᱟ᱾ ᱠᱟᱨᱚᱱ ᱚᱱᱟ 12 ᱜᱷᱚᱱᱴᱟ ᱴᱟᱭᱤᱢ ᱛᱮᱫᱚ ᱵᱟᱹᱵᱤᱱ ᱥᱟᱴᱟᱜᱼᱟ᱾ ᱟᱨ 1 ᱜᱷᱚᱱᱴᱟ ᱟᱹᱵᱤᱱ ᱛᱮ ᱚᱰᱚᱠ ᱦᱩᱭ ᱟᱹᱵᱤᱱᱟ, 13 ᱜᱷᱚᱱᱴᱟ ᱚᱰᱚᱠ ᱛᱮ ᱦᱩᱭ ᱟᱹᱵᱤᱱᱟ᱾ ᱟᱨ ᱚᱱᱮ ᱚᱱᱟ ᱠᱟᱱᱟ ᱢᱟᱨᱟᱝ ᱠᱟᱹᱢᱤ᱾ ᱡᱮᱦᱮᱛᱩ ᱦᱚᱲ ᱠᱷᱚᱱ ᱢᱟᱲᱟᱝ ᱨᱮ ᱵᱮᱨᱮᱫ ᱠᱟᱛᱮ ᱱᱚᱜᱼᱚ ᱱᱚᱣᱟ ᱡᱤᱱᱤᱥ ᱠᱚ ᱚᱫᱷᱤᱠᱟ ᱴᱟᱭᱤᱢ ᱤᱫᱤ ᱫᱚᱨᱠᱟᱨ᱾ ᱟᱨ ᱠᱷᱟᱹᱞᱤ ᱥᱟᱢᱵᱟᱫᱤᱠ ᱠᱟᱛᱮ ᱫᱚ ᱵᱟᱵᱚᱱ ᱟᱹᱥᱩᱞ ᱫᱟᱲᱮᱭᱟᱜᱼᱟ ᱛᱤᱥ ᱦᱚᱸ᱾ ᱱᱤᱛᱚᱜ ᱥᱚᱢᱚᱭ ᱱᱚᱝᱠᱟ ᱥᱮᱴᱮᱨ ᱟᱠᱟᱱᱟ ᱵᱟᱹᱵᱩ, ᱥᱚᱢᱚᱭ ᱥᱮᱴᱮᱨ ᱟᱠᱟᱱᱟ, ᱯᱟᱹᱦᱤᱞ ᱥᱮᱫᱟᱭ ᱛᱟᱦᱮᱸ ᱠᱟᱱᱟ, ᱥᱮᱫᱟᱭ ᱛᱟᱦᱮᱸ ᱠᱟᱱᱟ ᱟᱵᱚ ᱫᱚ ᱪᱟᱣᱞᱮ ᱠᱷᱚᱱ ᱜᱩᱲᱤ ᱵᱚ ᱵᱟᱪᱷᱟᱣᱮᱫ ᱛᱟᱦᱮᱸᱫ᱾ ᱠᱤᱱᱛᱩ ᱱᱤᱛᱚᱜ ᱫᱚ ᱜᱩᱲᱤ ᱠᱷᱚᱱ ᱪᱟᱣᱞᱮ ᱵᱚ ᱵᱟᱪᱷᱟᱣᱟ᱾ ᱱᱚᱜᱼᱚ ᱱᱚᱝᱠᱟᱱ ᱯᱚᱨᱤᱥᱛᱷᱤᱛᱤ ᱨᱮ ᱢᱮᱱᱟᱜ ᱵᱚᱱᱟ᱾ ᱦᱮᱸ, ᱥᱚᱢᱯᱩᱨᱱᱚ ᱰᱷᱟᱧᱪᱟ ᱵᱷᱮᱜᱟᱨ᱾ ᱛᱟᱯᱚᱨᱮ ᱱᱤᱭᱩᱡᱽ ᱨᱮᱭᱟᱜ ᱫᱚᱢ, ᱟᱹᱵᱤᱱ ᱧᱮᱞ ᱵᱤᱱ, ᱱᱤᱭᱩᱡᱽ ᱨᱮᱭᱟᱜ ᱫᱚᱢ ᱪᱮᱫ ᱞᱮᱠᱟᱨᱮ ᱪᱟᱞᱟᱜᱼᱟ᱾ ᱢᱤᱫᱴᱤᱡ ᱵᱤᱱ ᱪᱟᱞᱟᱣ ᱟᱠᱟᱱᱟ, ᱦᱚᱲ ᱡᱮᱢᱛᱤ ᱱᱤᱭᱩᱡᱽ ᱟᱸᱡᱚᱢ ᱛᱮ ᱵᱷᱟᱠᱞᱟ ᱜᱮ ᱵᱩᱡᱷᱟᱹᱣ ᱜᱚᱫ ᱢᱟ᱾ ᱵᱤᱫᱩ ᱪᱟᱸᱫᱟᱱ ᱵᱚᱦᱤ ᱨᱮ ᱚᱞ ᱟᱠᱟᱱᱟ, ᱵᱤᱫᱩ ᱪᱟᱸᱫᱟᱱ ᱵᱚᱦᱤ᱾ ᱚᱸᱰᱮ ᱚᱞ ᱟᱠᱟᱱᱟ, ᱵᱤᱫᱩ ᱫᱚ ᱛᱟᱹᱨᱩᱵ ᱮ ᱡᱚᱢ ᱠᱮᱫ᱾ ᱚᱱᱟ ᱦᱚᱸ ᱢᱤᱫᱴᱤᱡ ᱦᱚᱲ ᱠᱚ ᱥᱩᱢᱡᱷᱟᱹᱣᱟ᱾ ᱛᱟᱹᱨᱩᱵ ᱵᱤᱫᱩᱭ ᱡᱚᱢ ᱠᱮᱫᱮᱭᱟ, ᱪᱮ ᱵᱤᱫᱩ ᱛᱟᱹᱨᱩᱵ ᱮ ᱡᱚᱢ ᱠᱮᱫᱮᱭᱟ᱾ ᱚᱱᱟᱜᱮ ᱥᱟᱵᱡᱮᱠᱴ ᱨᱮᱭᱟᱜ, ᱦᱮᱰᱞᱟᱭᱤᱱ ᱨᱮᱭᱟᱜ ᱫᱚ ᱚᱱᱮ ᱚᱱᱟᱜᱮ ᱢᱟᱨᱟᱝ ᱠᱚ᱾ ᱵᱤᱫᱩ ᱠᱚᱝᱠᱟ ᱪᱟᱸᱫᱟᱱ ᱵᱩᱨᱩ ᱨᱮ ᱪᱟᱞᱟᱣ ᱞᱮᱱ ᱛᱟᱦᱮᱸᱱᱮ, ᱵᱤᱫᱩ ᱠᱚᱝᱠᱟ ᱛᱟᱹᱨᱩᱵ ᱮ ᱡᱚᱢ ᱠᱮᱫᱮᱭᱟ, ᱪᱮ ᱛᱟᱹᱨᱩᱵ ᱵᱤᱫᱩᱭ ᱡᱚᱢ ᱠᱮᱫᱮᱭᱟ᱾ ᱱᱚᱜᱼᱚ ᱱᱚᱝᱠᱟ᱾ ᱜᱤᱫᱽᱨᱟᱹ ᱥᱮᱛᱟᱭ ᱜᱮᱨ ᱠᱮᱫᱮᱭᱟ, ᱪᱮ ᱥᱮᱛᱟ ᱜᱤᱫᱽᱨᱟᱹᱭ ᱜᱮᱨ ᱠᱮᱫᱮᱭᱟ᱾ ᱰᱤᱯᱷᱟᱨᱮᱱᱴ ᱱᱚᱜᱼᱚ ᱱᱚᱣᱟ ᱠᱟᱱᱟ ᱱᱤᱭᱩᱡᱽ ᱨᱮᱭᱟᱜ ᱵᱷᱮᱞᱩ᱾ ᱱᱚᱜᱼᱚ ᱱᱚᱝᱠᱟᱱ ᱦᱮᱰᱞᱟᱭᱤᱱ ᱫᱚᱦᱚ ᱠᱷᱟᱱ ᱫᱚ ᱡᱟᱦᱟᱸ ᱞᱮᱠᱟᱱᱟᱜ ᱛᱮᱜᱮ ᱞᱟᱭᱤᱴᱚᱜ ᱫᱚᱨᱠᱟᱨ᱾ ᱱᱤᱭᱩᱡᱽ ᱛᱟᱹᱵᱤᱱ ᱛᱤᱥ ᱵᱷᱳᱨ ᱵᱟᱭ ᱞᱟᱭᱤᱴ ᱟᱠᱟᱱᱟ, ᱱᱤᱭᱩᱡᱽ ᱤᱫᱤ ᱠᱟᱛᱮ ᱢᱤᱫᱴᱤᱡ ᱴᱚᱞᱟ ᱵᱟᱹᱵᱤᱱ ᱩᱯᱠᱟᱹᱨ ᱟᱠᱟᱜᱼᱟ, ᱛᱤᱥ ᱦᱚᱸ ᱵᱟᱹᱵᱤᱱ ᱥᱚᱯᱷᱚᱞᱚᱜᱼᱟ, ᱛᱤᱥ ᱦᱚᱸ ᱵᱟᱹᱵᱤᱱ, ᱚᱠᱚᱭ ᱥᱟᱢᱵᱟᱫᱤᱠ ᱠᱚ ᱢᱮᱱᱛᱮ ᱫᱚ ᱵᱟᱭ ᱞᱟᱹᱭ ᱟᱹᱵᱤᱱᱟ᱾ ᱱᱚᱝᱠᱟ ᱢᱟ ᱥᱟᱫᱷᱟᱨᱚᱱ ᱱᱤᱭᱩᱡᱽ ᱦᱩᱭᱩᱜ ᱠᱟᱱᱟ, ᱠᱤᱱᱛᱩ ᱱᱤᱭᱩᱡᱽ ᱨᱮᱭᱟᱜ ᱫᱚᱢ ᱛᱟᱦᱮᱱ ᱫᱚᱨᱠᱟᱨ᱾ ᱱᱚᱜᱼᱚ ᱱᱚᱣᱟ ᱠᱟᱱᱟ ᱥᱟᱢᱵᱟᱫᱤᱠ ᱠᱚ ᱨᱮᱭᱟᱜ ᱢᱩᱠᱷᱭᱚ ᱞᱚᱠᱠᱷᱚ᱾ ᱚᱱᱟ ᱥᱟᱶᱛᱮ ᱜᱚᱝᱠᱮ, ᱡᱟᱦᱟᱸᱭ ᱠᱚ ᱢᱟᱱᱮ ᱨᱤᱯᱳᱨᱴᱟᱨ ᱞᱟᱭᱤᱱ ᱨᱮ ᱦᱮᱡ ᱥᱟᱱᱟᱭᱮᱫ ᱠᱚᱣᱟ, ᱟᱹᱵᱤᱱ ᱞᱮᱠᱟ ᱜᱨᱟᱣᱩᱱᱰ ᱞᱮᱵᱮᱞ ᱨᱮ ᱦᱮᱡ ᱥᱟᱱᱟᱭᱮᱫ ᱠᱚᱣᱟ, ᱮᱱᱠᱷᱟᱱ ᱯᱩᱭᱞᱩ ᱯᱩᱭᱞᱩ ᱟᱹᱵᱤᱱ ᱡᱚᱠᱷᱚᱱ ᱜᱨᱟᱣᱩᱱᱰ ᱞᱮᱵᱮᱞ ᱨᱮᱵᱤᱱ ᱦᱮᱡ ᱮᱱᱟ, ᱨᱤᱯᱳᱨᱴᱟᱨᱮᱫ ᱛᱟᱦᱮᱸᱫ ᱵᱤᱱ, ᱢᱟᱱᱮ ᱛᱚᱠᱷᱚᱱ ᱪᱮᱫ ᱞᱮᱠᱟ ᱵᱤᱱ ᱵᱩᱡᱷᱟᱹᱣᱮᱫ ᱛᱟᱦᱮᱸᱫ? ᱟᱹᱞᱤᱧ ᱫᱮᱠᱷᱚᱱᱛᱩ ᱱᱚᱣᱟ ᱵᱟᱠᱷᱨᱟ ᱯᱩᱨᱟᱹ ᱞᱤᱧ ᱡᱚᱴᱟᱣ ᱞᱮᱱᱟ᱾ ᱚᱠᱚᱭᱟᱜ ᱠᱮᱢᱨᱟ ᱥᱟᱵ ᱠᱟᱛᱮ, ᱚᱠᱚᱭ ᱫᱚ ᱛᱤᱱ ᱡᱚᱦᱚᱜ ᱫᱚ ᱫᱟᱜ ᱞᱤᱧ ᱟᱹᱜᱩᱣᱟᱠᱚ ᱛᱟᱦᱮᱸᱫ ᱥᱟᱢᱵᱟᱫᱤᱠ ᱠᱚ, ᱛᱤᱱ ᱡᱚᱦᱚᱜ ᱫᱚ ᱚᱠᱚᱭᱟᱜ ᱵᱮᱜᱽ ᱞᱤᱧ ᱴᱮᱣᱮᱧ ᱛᱟᱦᱮᱸᱫ, ᱪᱮᱫ ᱠᱟᱱᱟ ᱰᱷᱤᱝᱪᱟᱹ, ᱠᱮᱢᱨᱟ ᱚᱠᱟ ᱞᱮᱠᱟ ᱥᱟᱵ ᱫᱚᱨᱠᱟᱨ, ᱴᱚᱞᱟ ᱨᱮᱭᱟᱜ ᱚᱲᱟᱜ ᱢᱚᱢᱮᱱᱴ ᱪᱮᱫ ᱠᱟᱱᱟ, ᱚᱠᱟ ᱞᱮᱠᱟᱱ ᱵᱷᱤᱡᱩᱣᱟᱞ ᱫᱚᱨᱠᱟᱨ, ᱚᱠᱟ ᱞᱮᱠᱟᱱᱟᱜ ᱠᱷᱟᱱ ᱫᱚ ᱱᱤᱭᱩᱡᱽ ᱦᱩᱭ ᱫᱟᱲᱮᱭᱟᱜᱼᱟ, ᱚᱠᱟ ᱞᱮᱠᱟ ᱫᱚ, ᱛᱟᱨ ᱢᱟᱱᱮ ᱠᱷᱚᱵᱚᱨ ᱵᱷᱤᱛᱤᱨ ᱨᱮᱭᱟᱜ ᱠᱷᱚᱵᱚᱨ, ᱚᱱᱟ ᱫᱚ ᱟᱹᱵᱤᱱ ᱜᱮ ᱪᱚᱢᱠᱟᱣ ᱢᱟᱲᱟᱝ ᱞᱮᱱ ᱵᱤᱱ᱾ ᱪᱮᱫ ᱠᱟᱱᱟ, ᱤᱧᱟᱹᱜ ᱟᱛᱢᱟ ᱜᱮ ᱚᱠᱟ ᱞᱮᱠᱟᱭ ᱵᱩᱡᱷᱟᱹᱣᱮᱫᱟ, ᱛᱟᱯᱚᱨᱮ ᱠᱷᱚᱵᱚᱨ ᱫᱚ ᱦᱩᱭ ᱫᱟᱲᱮᱭᱟᱜᱼᱟ᱾ ᱛᱚ ᱡᱟᱦᱟᱸᱭ ᱜᱮ ᱨᱤᱯᱳᱨᱴᱟᱨᱚᱜ ᱥᱟᱱᱟᱭᱮᱫ ᱠᱚ, ᱯᱟᱲᱦᱟᱣ ᱢᱟ, ᱯᱟᱲᱦᱟᱣ ᱠᱟᱛᱮ ᱦᱚᱸ ᱠᱚ ᱥᱟᱢᱵᱟᱫᱤᱠ ᱠᱚ ᱫᱟᱲᱮᱭᱟᱜ ᱜᱮᱭᱟ᱾ ᱟᱨ ᱢᱤᱫᱴᱤᱡ ᱢᱮᱛᱷᱚᱰ ᱢᱮᱱᱟᱜᱼᱟ, ᱦᱩᱭᱛᱚ ᱟᱠᱚ 2-3 ᱵᱚᱨᱥᱚ ᱥᱟᱢᱵᱟᱫᱤᱠ ᱠᱚ ᱥᱟᱞᱟᱜ ᱡᱚᱴᱟᱣ ᱠᱟᱛᱮ ᱟᱠᱚᱣᱟᱜ ᱰᱷᱟᱧᱪᱟ ᱪᱮᱫ ᱠᱟᱱᱟ, ᱚᱱᱠᱟ ᱛᱮᱦᱚᱸ ᱵᱟᱨ ᱯᱨᱚᱠᱟᱨ ᱢᱮᱱᱟᱜᱼᱟ᱾ ᱥᱟᱭᱠᱚᱞ ᱫᱚ ᱢᱤᱫᱴᱤᱡ ᱜᱤᱫᱽᱨᱟᱹ ᱴᱟᱴᱠᱟ ᱵᱚ ᱫᱮᱡ ᱜᱚᱫ ᱠᱟᱭᱟ, ᱫᱮᱡ ᱠᱟᱛᱮ ᱵᱚ ᱟᱲᱟᱜ ᱜᱚᱫ ᱠᱟᱭᱟ, ᱚᱱᱠᱟ ᱛᱮᱦᱚᱸ ᱥᱟᱭᱠᱚᱞᱮ ᱞᱟᱜᱟ ᱫᱟᱲᱮᱭᱟᱜᱼᱟ᱾ ᱟᱨ ᱢᱤᱫᱴᱤᱡ ᱫᱚ ᱯᱟᱲᱦᱟᱣ ᱟᱠᱟᱨ ᱛᱮ ᱪᱟᱞᱟᱜᱼᱟᱭ, ᱱᱚᱣᱟ ᱫᱚ ᱦᱮᱱᱰᱮᱞ ᱠᱟᱱᱟ, ᱱᱚᱣᱟ ᱫᱚ ᱯᱮᱰᱮᱞ ᱠᱟᱱᱟ, ᱱᱚᱣᱟ ᱫᱚ ᱪᱟᱠᱟ ᱠᱟᱱᱟ, ᱱᱚᱣᱟ ᱫᱚ ᱥᱤᱴ, ᱚᱱᱟ ᱫᱚ ᱢᱤᱫᱴᱟᱝ ᱯᱟᱲᱦᱟᱣ ᱟᱠᱟᱨ ᱛᱮ ᱪᱮᱫᱚᱜᱼᱟᱭ᱾ ᱠᱤᱱᱛᱩ ᱟᱨ ᱢᱤᱫᱴᱤᱡ ᱜᱤᱫᱽᱨᱟᱹ ᱫᱚ ᱦᱩᱭᱛᱚ ᱛᱮᱦᱮᱧ ᱥᱟᱭᱠᱚᱞ ᱟᱹᱜᱩ ᱠᱮᱜᱼᱟ, ᱫᱮᱡ ᱮᱱᱟᱭ, ᱦᱩᱭᱛᱚ ᱵᱷᱤᱸᱫᱟᱹᱲ ᱜᱚᱫ ᱫᱟᱲᱮᱭᱟᱜᱼᱟ, ᱵᱟᱠᱷᱟᱱᱮ ᱪᱮᱫ ᱠᱷᱟᱱᱮ ᱪᱮᱫ ᱩᱛᱟᱹᱨ ᱮᱱᱟ᱾ ᱵᱟᱨ ᱯᱨᱚᱠᱟᱨ ᱥᱤᱥᱴᱮᱢ ᱢᱮᱱᱟᱜᱼᱟ᱾ ᱡᱟᱦᱟᱸᱭ ᱜᱮ ᱨᱤᱯᱳᱨᱴᱟᱨ ᱞᱟᱭᱤᱱ ᱛᱮ ᱵᱚ ᱪᱟᱞᱟᱜ ᱠᱟᱱᱟ, ᱠᱟᱹᱴᱤᱡ ᱠᱷᱚᱱᱮ ᱢᱟ ᱚᱱᱟ ᱮᱨᱤᱭᱟ ᱨᱮ ᱱᱤᱦᱟᱹᱛ ᱨᱤᱯᱳᱨᱴᱟᱨ ᱠᱚ ᱛᱟᱦᱮᱱ ᱜᱮᱭᱟ, ᱥᱟᱢᱵᱟᱫᱤᱠ ᱠᱚ ᱛᱟᱦᱮᱱ ᱜᱮᱭᱟ᱾ ᱩᱱᱠᱩ ᱥᱟᱞᱟᱜ ᱡᱳᱜᱟᱡᱳᱜᱽ ᱠᱚ ᱫᱚᱦᱚᱭ ᱢᱟ, ᱩᱱᱠᱩ ᱥᱟᱞᱟᱜ ᱥᱟᱹᱜᱟᱹᱭ ᱠᱚ ᱫᱚᱦᱚᱭ ᱢᱟ᱾ ᱪᱮᱫ ᱠᱟᱱᱟ, ᱦᱚᱭᱛᱳ ᱵᱟᱨᱚᱢᱵᱟᱨ ᱚᱱᱟ ᱱᱤᱭᱩᱡᱽ ᱚᱠᱟ ᱞᱮᱠᱟ ᱠᱚᱵᱷᱚᱨ ᱟᱠᱟᱱᱟ, ᱱᱚᱣᱟ ᱱᱤᱭᱩᱡᱽ ᱪᱮᱫ ᱞᱮᱠᱟᱨᱮ ᱱᱩᱱᱟᱹᱜ ᱵᱷᱤᱭᱩ ᱪᱟᱞᱟᱣ ᱮᱱᱟ, ᱚᱱᱟ ᱠᱚ ᱛᱩᱱᱠᱷᱤ ᱢᱟ᱾ ᱱᱤᱛᱚᱜ ᱢᱟ ᱢᱳᱵᱟᱭᱤᱞ ᱡᱩᱜᱽ, ᱢᱳᱵᱟᱭᱤᱞ ᱨᱮ ᱡᱟᱦᱟᱸᱭ ᱜᱤᱫᱽᱨᱟᱹ ᱜᱮ ᱧᱮᱞ ᱠᱮᱫ ᱠᱷᱟᱱᱮ ᱚᱫᱷᱤᱠᱟ ᱪᱮᱫ ᱦᱚᱸ ᱚᱱᱠᱟ ᱵᱟᱭ ᱚᱥᱩᱵᱤᱫᱷᱟᱜᱼᱟ᱾ ᱟᱫᱚ ᱫᱩᱠᱤᱧ ᱵᱩᱡᱷᱟᱹᱣᱟ, ᱥᱟᱱᱛᱟᱲ ᱡᱟᱹᱛᱤ ᱨᱤᱱ ᱠᱚᱲᱟ ᱠᱩᱲᱤ ᱜᱤᱫᱽᱨᱟᱹ ᱠᱚ ᱱᱤᱛᱚᱜ ᱟᱞᱵᱚᱢ ᱠᱚᱨᱮ ᱜᱮᱠᱚ ᱵᱟᱹᱭ ᱟᱠᱟᱱᱟ, ᱯᱷᱤᱞᱢ ᱠᱚᱨᱮ ᱜᱮᱠᱚ ᱵᱟᱹᱭ ᱟᱠᱟᱱᱟ᱾ ᱥᱟᱱᱛᱟᱲ ᱡᱟᱹᱛᱤ ᱟᱹᱨᱤᱪᱟᱹᱞᱤ ᱪᱮᱫ ᱞᱮᱠᱟᱱᱟ, ᱱᱤᱭᱩᱡᱽ ᱪᱮᱫ ᱠᱟᱱᱟ, ᱟᱹᱵᱤᱱ ᱛᱮᱦᱮᱧ ᱡᱩᱫᱤ ᱟᱞᱵᱚᱢ ᱪᱮᱱᱮᱞ ᱛᱮᱵᱤᱱ ᱤᱭᱩᱴᱩᱵᱽ ᱵᱤᱱ ᱠᱷᱩᱞᱟᱹᱭᱟ, ᱛᱮᱦᱮᱧ ᱜᱮ ᱛᱟᱹᱵᱤᱱ 50,000 ᱥᱟᱵᱥᱠᱨᱟᱭᱵᱟᱨ, ᱠᱤᱱᱛᱩ ᱱᱤᱭᱩᱡᱽ ᱪᱮᱱᱮᱞ ᱥᱟᱵᱥᱠᱨᱟᱭᱵᱟᱨ ᱫᱚ ᱩᱱᱟᱹᱜ ᱞᱚᱜᱚᱱ ᱵᱟᱠᱚ ᱦᱤᱡᱩᱜᱼᱟ᱾ ᱦᱮᱸ, ᱦᱮᱸ᱾ ᱱᱚᱝᱠᱟᱱ ᱡᱤᱱᱤᱥ᱾ ᱦᱮᱸ, ᱮᱸᱰᱮᱠᱷᱟᱱ ᱱᱤᱛ ᱢᱟ ᱟᱥᱛᱮ ᱟᱥᱛᱮ ᱪᱮᱫ ᱱᱤᱭᱩᱡᱽ ᱨᱮᱱᱟᱜ ᱰᱤᱢᱟᱱᱰ ᱦᱤᱡᱩᱜ ᱠᱟᱱᱟ ᱥᱮ ᱵᱟᱝ ᱦᱤᱡᱩᱜᱼᱟ, ᱢᱟᱱᱮ ᱪᱮᱫᱠᱟ ᱵᱤᱱ ᱩᱭᱦᱟᱹᱨ ᱮᱫᱟ? ᱢᱤᱫᱴᱤᱡ ᱡᱤᱱᱤᱥ ᱵᱟᱹᱵᱩ ᱧᱮᱞ ᱵᱤᱱ, ᱱᱤᱭᱩᱡᱽ ᱪᱮᱱᱮᱞ ᱛᱮ ᱞᱟᱡ ᱵᱟᱧᱪᱟᱣ ᱫᱚ ᱵᱟᱝᱟ, ᱢᱤᱫᱴᱤᱡ ᱴᱚᱞᱟ ᱨᱮ ᱚᱸᱰᱮ ᱟᱠᱚ ᱤᱱᱫᱤᱨᱟ ᱟᱵᱟᱥ ᱥᱚᱨᱠᱟᱨ ᱚᱲᱟᱜ ᱵᱟᱭ ᱛᱟᱦᱮᱸ ᱠᱟᱱᱟ, ᱫᱟᱜ ᱵᱟᱭ ᱛᱟᱦᱮᱸ ᱠᱟᱱᱟ, ᱥᱚᱲᱚᱠ ᱵᱟᱭ ᱛᱟᱦᱮᱸ ᱠᱟᱱᱟ, ᱜᱚᱜ ᱠᱟᱛᱮ ᱠᱚ ᱤᱫᱤᱭᱮᱫ ᱠᱚ ᱛᱟᱦᱮᱸᱫ᱾ ᱡᱮᱛᱮᱵᱮᱲᱮ, ᱛᱟᱨ ᱢᱟᱱᱮ 75 ᱵᱚᱨᱥᱚ ᱦᱩᱭ ᱠᱟᱛᱮ, ᱡᱮᱛᱮᱵᱮᱲᱮ ᱤᱧᱤᱧ ᱪᱟᱞᱟᱣ ᱮᱱᱟ ᱚᱱᱟ ᱟᱹᱛᱩ ᱨᱮ, ᱯᱨᱟᱭ ᱫᱩᱲᱩᱵ ᱮᱱᱟᱹᱧ, ᱯᱟᱨᱠᱚᱢ ᱠᱚ ᱵᱤᱞᱟᱫ ᱫᱤᱧᱟ, ᱫᱩᱲᱩᱵ᱾ ᱛᱟᱨᱯᱚᱨᱮ ᱴᱷᱤᱠ ᱜᱮᱭᱟ, ᱪᱮᱥᱴᱟ ᱦᱩᱭᱩᱜᱼᱟ, ᱪᱮᱫ ᱪᱤᱠᱟ ᱟᱠᱟᱱᱟ, ᱚᱱᱟ ᱱᱤᱭᱩᱡᱽ ᱞᱤᱧ ᱠᱚᱵᱷᱚᱨ ᱞᱟᱜᱼᱟ᱾ 15 ᱫᱤᱱ ᱵᱷᱤᱛᱤᱨ ᱨᱮ ᱚᱱᱟ ᱟᱹᱛᱩ ᱨᱮ ᱥᱚᱲᱚᱠ ᱪᱟᱞᱟᱣ ᱮᱱᱟ, 15 ᱫᱤᱱ ᱵᱷᱤᱛᱤᱨ ᱨᱮ ᱚᱱᱟ ᱟᱹᱛᱩ ᱨᱮ ᱰᱷᱮᱠᱚᱡ ᱪᱟᱞᱟᱣ ᱮᱱᱟ, 15 ᱫᱤᱱ ᱵᱷᱤᱛᱤᱨ ᱨᱮᱠᱚ ᱚᱝᱜᱚᱱᱵᱟᱲᱤᱭᱟᱫ ᱠᱚᱣᱟ, 15 ᱫᱤᱱ ᱵᱷᱤᱛᱤᱨ ᱨᱮ ᱡᱷᱚᱛᱚ ᱞᱮᱠᱟᱱ ᱥᱩᱵᱤᱫᱷᱟ᱾ ᱛᱚ ᱟᱹᱞᱤᱧ ᱫᱚ ᱡᱤᱵᱚᱱ ᱫᱚ ᱨᱟᱹᱥᱠᱟᱹ ᱫᱚ ᱚᱱᱟᱜᱮ, ᱟᱹᱞᱤᱧ ᱪᱮᱫ ᱞᱮᱠᱟ ᱨᱮᱞᱤᱧ ᱪᱚᱲᱟᱣᱟ, ᱪᱮᱫ ᱞᱤᱧ ᱡᱚᱢᱟ, ᱛᱤᱱᱟᱹᱜ ᱵᱷᱤᱭᱩᱣᱟᱨ ᱛᱟᱹᱧ, ᱛᱤᱱᱟᱹᱜ ᱥᱟᱵᱥᱠᱨᱟᱭᱵᱟᱨ, ᱚᱱᱟ ᱫᱚ ᱛᱤᱥ ᱦᱚᱸ ᱵᱟᱹᱧ ᱩᱭᱦᱟᱹᱨ ᱟᱠᱟᱫᱼᱟ᱾ ᱡᱟᱦᱟᱸᱭ ᱜᱮ ᱢᱤᱫᱴᱤᱡ ᱡᱤᱱᱤᱥ ᱦᱚᱭᱛᱳ ᱯᱩᱭᱥᱟᱹ ᱟᱞᱚᱢ ᱞᱟᱜᱟᱭᱮᱭᱟ, ᱯᱩᱭᱥᱟᱹ ᱫᱚ ᱟᱢᱮ ᱞᱟᱜᱟᱣ ᱢᱮᱭᱟ᱾ ᱱᱤᱛᱚᱜ ᱧᱮᱞᱚᱜ ᱠᱟᱱᱟ ᱯᱩᱭᱥᱟᱹ ᱚᱠᱟ ᱞᱮᱠᱟᱨᱮ ᱦᱤᱡᱩᱜᱼᱟ, ᱟᱡᱛᱮ ᱦᱤᱡᱩᱜᱼᱟ ᱪᱮ ᱵᱟᱭ ᱦᱤᱡᱩᱜᱼᱟ, ᱚᱱᱟ ᱪᱟᱸᱫᱚ ᱵᱚᱸᱜᱟᱭ ᱵᱟᱲᱟᱭᱟ᱾ ᱡᱷᱚᱛᱚ ᱠᱷᱚᱱ ᱨᱟᱹᱥᱠᱟᱹ ᱡᱤᱱᱤᱥ ᱦᱚᱸ ᱚᱱᱠᱟ ᱜᱮ᱾ ᱢᱤᱫᱴᱟᱝ ᱟᱹᱛᱩ ᱨᱮ ᱨᱟᱺᱰᱤ ᱵᱩᱰᱷᱤ ᱪᱮᱫ ᱦᱚᱸ ᱛᱟᱭ ᱵᱟᱭ ᱛᱟᱦᱮᱸ ᱠᱟᱱᱟ᱾ ᱡᱮᱛᱮ ᱵᱮᱲᱮ ᱱᱤᱭᱩᱡᱽ ᱞᱤᱧ ᱠᱚᱵᱷᱚᱨ ᱠᱮᱜᱼᱟ, ᱩᱱᱤ ᱨᱟᱺᱰᱤ ᱵᱩᱰᱷᱤ ᱯᱨᱚᱥᱟᱥᱚᱱᱟᱜ ᱵᱚᱦᱚᱜ ᱦᱟᱹᱥᱩ ᱠᱮᱫᱮᱭᱟ, ᱡᱷᱚᱛᱚ ᱦᱚᱲ ᱠᱚ ᱯᱷᱳᱱ ᱟᱫᱤᱧᱟ᱾ ᱩᱱᱤ ᱨᱟᱺᱰᱤ ᱵᱩᱰᱷᱤᱭᱟᱜ ᱛᱮᱦᱮᱧ ᱵᱷᱳᱨ ᱛᱟᱨ ᱢᱟᱱᱮ ᱫᱩᱠ ᱛᱟᱭ ᱥᱟᱦᱟᱭᱮᱱᱟ᱾ 14ᱴᱤ ᱴᱩᱣᱟᱹᱨ ᱜᱤᱫᱽᱨᱟᱹ ᱱᱮᱥ, 14ᱴᱤ ᱴᱩᱣᱟᱹᱨ ᱜᱤᱫᱽᱨᱟᱹ, ᱚᱱᱟᱛᱷᱚ ᱜᱤᱫᱽᱨᱟᱹ ᱛᱟᱦᱮᱸ ᱠᱟᱱᱟ ᱠᱚ᱾ ᱟᱭᱳ ᱢᱟᱭ ᱡᱟᱶᱟᱭᱮᱱᱟ, ᱵᱟᱵᱟ ᱦᱚᱸ ᱚᱠᱟ ᱥᱮᱫ ᱮ ᱪᱟᱞᱟᱣ ᱮᱱᱟ, ᱚᱱᱠᱟᱱ ᱠᱚ ᱧᱟᱢ ᱡᱚᱴᱟᱣ ᱠᱮᱫ ᱠᱚᱣᱟ 14ᱴᱤ ᱜᱤᱫᱽᱨᱟᱹ᱾ ᱩᱱᱠᱩᱣᱟᱜ ᱞᱤᱧ ᱱᱤᱭᱩᱡᱽ ᱞᱟ, ᱢᱤᱫᱴᱤᱡ ᱦᱚᱸ ᱵᱟᱭ ᱯᱷᱮᱞ ᱞᱮᱱᱟ᱾ ᱡᱷᱚᱛᱚ ᱠᱚᱞᱮᱠᱴᱚᱨ ᱩᱱᱠᱩ ᱜᱤᱫᱽᱨᱟᱹ ᱤᱫᱤ ᱠᱮᱫ ᱠᱚᱛᱮ ᱟᱹᱰᱤ ᱵᱮᱥ ᱵᱮᱥ ᱥᱠᱩᱞ ᱨᱮᱠᱚ ᱵᱷᱚᱨᱛᱤ ᱟᱠᱟᱫ ᱠᱚᱣᱟ ᱴᱩᱣᱟᱹᱨ ᱜᱤᱫᱽᱨᱟᱹ᱾ ᱚᱱᱟᱛᱷᱚ ᱥᱚᱢᱯᱩᱨᱱᱚ ᱨᱩᱯᱮ ᱚᱲᱟᱜ ᱵᱟᱹᱱᱩᱜᱼᱟ, ᱪᱮᱫ ᱦᱚᱸ ᱵᱟᱹᱱᱩᱜᱼᱟ, ᱪᱮᱫ ᱚᱠᱚᱭ ᱴᱚᱞᱟ ᱦᱟᱸᱰᱮ ᱦᱚᱸᱠᱚ ᱞᱟᱜᱟ ᱠᱚᱣᱟ, ᱚᱠᱟᱨᱮ ᱰᱟᱹᱝᱨᱤ ᱠᱚ ᱜᱩᱯᱤ ᱠᱚ ᱛᱟᱦᱮᱸᱫ᱾ ᱩᱱᱟᱹᱜ ᱥᱩᱵᱤᱫᱷᱟ ᱟᱠᱟᱱᱟ, ᱱᱚᱜᱼᱚ ᱱᱚᱣᱟ ᱠᱚᱜᱮ ᱟᱛᱢᱟ ᱨᱟᱹᱥᱠᱟᱹ ᱵᱩᱡᱷᱟᱹᱜᱼᱟ᱾ ᱦᱮᱸ, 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 ᱦᱮᱸ᱾ ᱚᱱᱟ ᱥᱟᱶᱛᱮ ᱡᱟᱦᱟᱸ ᱦᱟᱸᱜ ᱱᱤᱭᱩᱡᱽ ᱪᱮᱱᱮᱞ ᱠᱚ, ᱡᱟᱦᱟᱸ ᱪᱮᱱᱮᱞ ᱠᱚᱨᱮ ᱵᱤᱱ ᱠᱟᱹᱢᱤᱭᱟ, ᱚᱱᱠᱟ ᱩᱱᱠᱩ ᱢᱤᱫ ᱵᱟᱨ ᱪᱮᱱᱮᱞ ᱱᱚᱣᱟ ᱦᱚᱸᱠᱚ ᱢᱮᱱ ᱜᱮᱭᱟ ᱡᱮ ᱚᱱᱠᱟ ᱡᱟᱦᱟᱸ ᱱᱤᱭᱩᱡᱽ ᱠᱚᱵᱷᱟᱨ ᱵᱟᱠᱷᱨᱟ ᱠᱟᱹᱣᱰᱤ ᱠᱚ, ᱯᱩᱭᱥᱟᱹ ᱠᱚᱠᱚ ᱮᱢᱚᱜ ᱜᱮᱭᱟ, ᱱᱚᱝᱠᱟᱱᱟᱜ ᱦᱚᱸᱠᱚ ᱢᱮᱱ ᱜᱮᱭᱟ᱾ ᱛᱤᱥ ᱦᱚᱸ ᱵᱟᱝ, ᱚᱠᱚᱭ ᱪᱮᱱᱮᱞ ᱦᱚᱸ ᱛᱤᱥ ᱦᱚᱸ ᱫᱚᱨᱢᱟ ᱵᱟᱠᱚ ᱮᱢ ᱟᱠᱟᱫ ᱞᱤᱧᱟ᱾ ᱚᱠᱚᱭ ᱠᱩᱥᱤ ᱠᱷᱟᱱ ᱢᱟᱠᱚ ᱮᱢᱟᱞᱤᱧ ᱜᱮᱭᱟ, ᱤᱧ ᱢᱟᱧ ᱠᱟᱹᱢᱤ ᱠᱟᱱᱟ, ᱱᱤᱭᱩᱡᱽ ᱤᱧ ᱮᱢᱟ ᱯᱮᱭᱟ, ᱵᱷᱮᱡᱟᱭᱟᱹᱧ, ᱠᱩᱥᱤ ᱠᱷᱟᱱ ᱠᱚ ᱵᱷᱮᱡᱟᱭᱟᱹᱧᱟ᱾ ᱨᱚᱡᱚ ᱦᱤᱞᱳᱜ, ᱱᱮᱥ ᱨᱚᱡᱚ ᱯᱟᱨᱟᱵᱽ ᱮᱱᱟᱞᱮ, ᱨᱚᱡᱚ ᱦᱤᱞᱳᱜ ᱟᱵᱚ ᱚᱵᱚᱱᱤ ᱵᱟᱹᱵᱩ ᱛᱤᱠᱤᱱ 500 ᱴᱟᱠᱟ ᱠᱤᱱ ᱯᱷᱳᱱ ᱯᱮ ᱛᱮᱠᱤᱱ ᱵᱷᱮᱡᱟ ᱠᱮᱜᱼᱟ᱾ ᱢᱮᱱᱮᱧ ᱴᱷᱤᱠᱟ, 500 ᱟᱡ ᱠᱩᱥᱤᱛᱮ ᱮᱢ ᱠᱟᱣᱫᱤᱧᱟ, 500 ᱨᱚᱡᱚ ᱦᱤᱞᱳᱜ ᱪᱟᱞᱟᱣᱮᱱ ᱡᱩᱱ 14 ᱛᱟᱹᱨᱤᱠᱷ᱾ ᱦᱮᱸ, ᱟᱨ 500 ᱴᱟᱠᱟ ᱫᱚ ᱟᱨ ᱪᱮᱫ, 1 ᱴᱟᱠᱟ 2 ᱴᱟᱠᱟ ᱥᱟᱞᱟᱜ ᱥᱚᱢᱟᱱ᱾ ᱦᱮᱸ, ᱟᱨ ᱰᱤᱢᱟᱱᱰ ᱫᱚ ᱵᱟᱹᱞᱤᱧ ᱰᱤᱢᱟᱱᱰ᱾ ᱦᱮᱸ, ᱮᱱᱠᱷᱟᱱ ᱛᱟᱭᱚᱢ ᱫᱟᱨᱟᱢ ᱨᱮ ᱪᱮᱫ ᱞᱮᱠᱟ ᱩᱭᱦᱟᱹᱨ ᱠᱚ ᱢᱮᱱᱟᱜᱼᱟ? ᱛᱟᱭᱚᱢ ᱫᱟᱨᱟᱢ ᱥᱟᱨᱟ ᱡᱤᱵᱚᱱ ᱵᱚᱱ ᱠᱟᱹᱢᱤᱭᱟ ᱱᱚᱣᱟ ᱞᱟᱭᱤᱱ ᱨᱮᱜᱮ, ᱥᱟᱨᱟ ᱡᱤᱵᱚᱱ ᱵᱚᱱ ᱠᱟᱹᱢᱤᱭᱟ, ᱪᱮᱫ ᱦᱚᱸ ᱵᱟᱵᱚᱱ ᱚᱥᱩᱵᱤᱫᱷᱟᱜᱼᱟ᱾ ᱟᱨ ᱚᱱᱮ ᱚᱱᱟ ᱟᱹᱛᱩ ᱫᱤᱥᱚᱢ ᱩᱯᱠᱟᱹᱨᱚᱜ ᱠᱟᱱᱟ, ᱤᱱᱟᱹ ᱛᱮᱜᱮ ᱟᱹᱰᱤ ᱟᱵᱚᱣᱟᱜ ᱟᱛᱢᱟ ᱟᱹᱰᱤ ᱨᱟᱹᱥᱠᱟᱹ ᱵᱩᱡᱷᱟᱹᱜᱼᱟ᱾ ᱢᱤᱫᱴᱟᱝ ᱟᱹᱛᱩ ᱟᱵᱚᱣᱟᱜ ᱠᱮᱢᱨᱟ ᱢᱟᱫᱽᱫᱷᱚᱢ ᱛᱮ ᱢᱤᱫᱴᱤᱡ 14ᱴᱤ ᱴᱩᱣᱟᱹᱨ ᱜᱤᱫᱽᱨᱟᱹ ᱟᱵᱚᱣᱟᱜ ᱠᱮᱢᱨᱟ ᱵᱷᱤᱡᱩᱣᱟᱞ ᱛᱮ ᱥᱚᱨᱠᱟᱨ ᱵᱚᱦᱚᱜ ᱦᱟᱹᱥᱩ ᱠᱮᱫᱮᱭᱟ, ᱦᱮᱸ, ᱯᱨᱚᱥᱟᱥᱚᱱ ᱵᱚᱦᱚᱜ ᱦᱟᱹᱥᱩ ᱠᱮᱫᱮᱭᱟ᱾ ᱱᱚᱜᱼᱚ ᱱᱚᱣᱟ ᱜᱮ ᱢᱟᱨᱟᱝ ᱠᱟᱛᱷᱟ᱾ ᱟᱨ ᱞᱟᱡ ᱢᱟ ᱢᱮᱱᱟᱜ ᱜᱮᱭᱟ, ᱵᱷᱚᱜᱚᱵᱟᱱᱮ ᱡᱟᱱᱟᱢ ᱟᱠᱟᱫ ᱵᱚᱱᱟ, ᱵᱚᱥᱛᱨᱚᱭ ᱮᱢᱟ ᱵᱚᱱᱟ, ᱞᱩᱜᱽᱲᱤ ᱦᱚᱸᱭ ᱮᱢᱟ ᱵᱚᱱᱟ, ᱫᱚᱛᱚᱭ ᱮᱢᱟ ᱵᱚᱱᱟ, ᱞᱟᱡ ᱢᱮᱱᱟᱜ ᱠᱷᱟᱱ ᱫᱟᱠᱟᱭ ᱮᱢᱟ ᱵᱚᱱᱟ, ᱤᱱᱟᱹᱜᱮ ᱢᱟᱨᱟᱝ ᱠᱟᱛᱷᱟ᱾ ᱟᱨ ᱚᱸᱰᱮ ᱫᱚ ᱵᱟᱹᱱᱩᱜᱼᱟ ᱡᱮ ᱤᱧ ᱫᱚ ᱵᱮᱝᱠ ᱵᱮᱞᱮᱱᱥ ᱪᱮ ᱜᱟᱹᱰᱤ ᱜᱷᱚᱲᱟ, ᱡᱟᱦᱟᱸ ᱦᱩᱭ ᱟᱠᱟᱱᱟ, ᱦᱩᱭ ᱟᱠᱟᱱᱟ, ᱠᱤᱱᱛᱩ ᱥᱚᱢᱟᱡᱽ ᱵᱟᱠᱷᱨᱟ ᱡᱤᱣᱤ ᱟᱹᱣᱨᱤ ᱪᱟᱞᱟᱜ ᱵᱷᱳᱨ ᱥᱚᱢᱟᱡᱽ ᱵᱟᱠᱷᱨᱟ ᱵᱚ ᱠᱟᱹᱢᱤᱭᱟ ᱟᱨ ᱨᱤᱯᱳᱨᱴᱤᱝ ᱟᱵᱚ᱾ ᱮᱱᱠᱷᱟᱱ ᱢᱩᱪᱟᱹᱫ ᱨᱮ ᱟᱵᱚᱨᱮᱱ ᱧᱮᱧᱮᱞᱤᱭᱟᱹ ᱵᱚᱭᱦᱟ ᱢᱤᱥᱤ ᱠᱚ ᱪᱮᱫ ᱢᱮᱥᱮᱡᱽ ᱵᱤᱱ ᱮᱢᱟ ᱠᱚᱣᱟ? ᱟᱹᱞᱤᱧ ᱢᱮᱥᱮᱡᱽ ᱞᱤᱧ ᱮᱢᱟ ᱠᱚᱣᱟ, ᱫᱤᱠᱩ ᱨᱤᱱ ᱫᱚ ᱟᱹᱰᱤ ᱰᱷᱮᱨ ᱟᱠᱚ ᱢᱤᱰᱤᱭᱟ, ᱟᱨ ᱫᱤᱠᱩ ᱨᱤᱱ ᱫᱚ ᱦᱚᱲ ᱦᱚᱸᱠᱚ ᱮᱠᱴᱤᱵᱷ ᱜᱮᱭᱟ ᱠᱚ ᱟᱹᱰᱤ ᱡᱳᱨ ᱟᱠᱚᱣᱟᱜ ᱥᱚᱝᱥᱛᱷᱟ ᱵᱷᱤᱛᱤᱨ ᱨᱮ᱾ ᱟᱵᱚᱨᱤᱱ ᱦᱚᱲ ᱠᱟᱹᱴᱤᱡ ᱱᱤᱛᱚᱜ ᱡᱟᱦᱟᱸ ᱜᱮ ᱚᱞ ᱢᱩᱪᱟᱹᱫ ᱮ ᱚᱞ ᱟᱠᱟᱫ ᱨᱮᱦᱚᱸ, ᱯᱤᱡᱤ ᱜᱨᱟᱡᱩᱭᱮᱥᱚᱱ ᱟᱠᱟᱫ ᱨᱮᱦᱚᱸ, ᱩᱱᱠᱩᱣᱟᱜ ᱮᱠᱴᱤᱵᱷ ᱛᱟᱵᱚ ᱵᱟᱹᱱᱩᱜᱼᱟ᱾ ᱤᱧ ᱢᱤᱫᱴᱤᱡ ᱡᱤᱱᱤᱥ ᱞᱤᱧ ᱢᱮᱛᱟ ᱯᱮᱭᱟ, ᱥᱟᱱᱛᱟᱲ ᱡᱟᱹᱛᱤᱭᱟᱜ ᱡᱟᱦᱟᱸ ᱜᱮ ᱵᱷᱤᱡᱩᱣᱟᱞ, ᱡᱟᱦᱟᱸ ᱜᱮ ᱱᱤᱭᱩᱡᱽ ᱪᱮᱱᱮᱞ ᱪᱟᱞᱟᱜ ᱠᱟᱱᱟ, ᱡᱩᱫᱤ ᱢᱤᱫᱴᱟᱝ ᱨᱟᱺᱰᱤ ᱵᱩᱰᱷᱤ ᱢᱤᱫᱴᱷᱮᱱ ᱫᱟᱨᱮ ᱵᱩᱴᱟᱹ ᱨᱮ ᱫᱟᱠᱟᱭ ᱪᱚᱸᱫᱟ ᱠᱟᱱᱟ, ᱚᱱᱟ ᱫᱟᱠᱟ ᱪᱚᱸᱫᱟ ᱵᱷᱤᱡᱩᱣᱟᱞ ᱟᱠᱚ ᱦᱚᱸᱠᱚ ᱵᱷᱟᱭᱨᱟᱞ ᱞᱮᱠᱷᱟᱱ ᱫᱚ ᱦᱚᱭᱛᱳ ᱢᱚᱱᱛᱨᱤ ᱴᱷᱮᱱ ᱥᱮᱴᱮᱨ ᱫᱟᱲᱮᱭᱟᱜᱼᱟ, ᱮᱢᱮᱞ ᱴᱷᱮᱱ ᱥᱮᱴᱮᱨ ᱫᱟᱲᱮᱭᱟᱜᱼᱟ᱾ ᱱᱚᱜᱼᱚ ᱱᱚᱣᱟ ᱜᱮ ᱟᱵᱚ ᱥᱚᱢᱟᱡᱽ ᱨᱮᱱ ᱡᱷᱚᱛᱚ ᱥᱟᱱᱛᱟᱲ ᱦᱚᱲ ᱤᱧ ᱢᱮᱛᱟ ᱠᱚᱣᱟ, ᱠᱷᱟᱹᱞᱤ ᱥᱤᱨᱤᱯ ᱤᱱᱟᱹᱜ ᱠᱚ ᱠᱟᱹᱢᱤ ᱢᱟ, ᱡᱟᱦᱟᱱᱟᱜ ᱫᱩᱠ ᱡᱤᱱᱤᱥ ᱦᱚᱸ ᱚᱸᱰᱮ ᱱᱚᱣᱟ ᱛᱟᱠᱚ ᱵᱟᱹᱱᱩᱜ ᱟᱱᱟ᱾ ᱦᱚᱭᱛᱳ ᱢᱤᱫᱴᱤᱡ ᱦᱚᱲ ᱴᱷᱮᱱ ᱢᱚᱬᱮ ᱦᱚᱲ ᱠᱚ ᱡᱚᱴᱟᱣ ᱠᱚᱲᱟ ᱠᱚ ᱛᱟᱦᱮᱱᱟ, ᱡᱚᱴᱟᱣ ᱠᱚᱲᱟ ᱠᱚ ᱮᱢᱟ ᱠᱚᱢᱟ, ᱮᱱ ᱮᱱᱟᱝ ᱥᱚᱨᱠᱟᱨ ᱴᱷᱮᱱ ᱚᱱᱟ ᱡᱤᱱᱤᱥ ᱦᱚᱸ ᱥᱮᱴᱮᱨ ᱫᱟᱲᱮᱭᱟᱜᱼᱟ᱾ ᱱᱤᱭᱟᱹ ᱜᱮ ᱟᱹᱞᱤᱧ ᱯᱟᱦᱴᱟ ᱠᱷᱚᱱ ᱥᱟᱱᱟᱢ ᱫᱤᱥᱚᱢ ᱦᱚᱲ ᱨᱮᱱ, ᱥᱟᱨᱟ ᱢᱤᱨᱛᱷᱤᱠᱟ ᱨᱤᱱ ᱠᱷᱮᱨᱣᱟᱲ ᱠᱚ ᱧᱮᱞ ᱠᱚᱣᱟ᱾ ᱜᱚᱝᱠᱮ, ᱟᱭᱢᱟ ᱟᱭᱢᱟ ᱥᱟᱨᱦᱟᱣ, ᱟᱹᱵᱤᱱᱟᱜ ᱱᱚᱣᱟ ᱵᱤᱪᱟᱹᱨ ᱫᱷᱟᱨᱟ ᱵᱤᱱ ᱥᱚᱫᱚᱨ ᱠᱮᱫᱟ᱾ ᱱᱚᱣᱟ ᱠᱚ ᱧᱮᱞᱛᱮ ᱟᱭᱢᱟ ᱜᱟᱱ ᱵᱚᱭᱦᱟ ᱢᱤᱥᱤ ᱠᱚ ᱛᱷᱚᱲᱤ ᱠᱚ ᱢᱳᱴᱤᱵᱷᱮᱴᱚᱜᱼᱟ, ᱚᱱᱟ ᱥᱟᱶᱛᱮ ᱟᱭᱢᱟ ᱜᱟᱱ ᱱᱚᱞᱮᱡᱽ ᱦᱚᱸᱠᱚ ᱧᱟᱢᱟ ᱠᱚ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱹᱵᱤᱱ ᱦᱚᱸ ᱟᱭᱢᱟ ᱥᱟᱨᱦᱟᱣ᱾ ᱥᱟᱱᱛᱟᱞᱤ ᱱᱤᱭᱩᱡᱽ ᱵᱚᱭ ᱡᱮᱢᱚᱱ ᱱᱚᱣᱟ ᱢᱤᱨᱛᱷᱤᱠᱟ ᱨᱮ ᱡᱤᱭᱟᱹᱲ ᱜᱮ ᱛᱟᱦᱮᱱ ᱢᱟ᱾ ᱡᱟᱦᱮᱨ ᱟᱭᱳ, ᱢᱟᱨᱟᱝ ᱵᱩᱨᱩ, ᱞᱤᱴᱟᱹ ᱜᱚᱸᱥᱟᱭ ᱱᱮᱦᱚᱨᱟᱭ ᱠᱟᱱᱟ᱾ ᱡᱚᱦᱟᱨ᱾